ᱦᱮᱸ ᱜᱚᱝᱠᱮ, ᱥᱮᱛᱟᱜ ᱥᱟᱹᱜᱩᱱ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱥᱟᱶ ᱥᱟᱶᱛᱮ ᱥᱟᱨᱱᱟ ᱫᱷᱚᱨᱚᱢ ᱥᱟᱨᱱᱟ ᱢᱟᱱᱚᱛ ᱡᱚᱦᱟᱨ᱾ ᱯᱷᱳᱱ ᱥᱟᱵ ᱨᱮᱱᱟᱜ ᱚᱯᱥᱚᱨ ᱜᱮ ᱵᱟᱝ ᱦᱩᱭ ᱠᱟᱱ ᱛᱤᱧᱟᱹ ᱠᱚᱭᱮᱠ ᱠᱚᱴᱟ ᱫᱤᱱ᱾ ᱵᱟᱝ ᱠᱟᱱᱟ, ᱡᱚᱛᱚ ᱜᱮ ᱥᱟᱹᱨᱤ ᱫᱷᱚᱨᱚᱢ ᱠᱟᱱᱟ᱾ ᱦᱮᱸ᱾ ᱦᱳᱭ᱾ ᱫᱷᱚᱨᱚᱢ ᱫᱚ ᱡᱚᱛᱚ ᱜᱮ ᱥᱟᱹᱨᱤᱭᱟ᱾ ᱦᱮᱸ, ᱡᱚᱛᱚ ᱜᱮ ᱥᱟᱹᱨᱤᱭᱟ᱾ ᱚᱱᱟᱛᱮ ᱥᱮᱛᱟᱜ ᱥᱟᱹᱜᱩᱱ ᱥᱟᱨᱱᱟ ᱫᱷᱚᱨᱚᱢ ᱥᱟᱨᱱᱟ ᱢᱟᱱᱚᱛ ᱡᱚᱦᱟᱨᱤᱧ ᱪᱟᱞᱟᱫ ᱢᱮᱭᱟ᱾ ᱚᱱᱟ ᱫᱚ ᱟᱹᱰᱤ ᱫᱤᱱ ᱡᱚᱦᱟᱨ ᱵᱟᱹᱧ ᱡᱚᱦᱟᱨ ᱟᱠᱟᱫᱼᱟ᱾ ᱟᱹᱰᱤ ᱫᱤᱱ ᱠᱷᱚᱡ ᱨᱚᱯᱚᱲ ᱜᱮ ᱵᱟᱭ ᱦᱩᱭᱩᱜ ᱠᱟᱱ ᱛᱟᱦᱮᱸᱫ, ᱚᱠᱟ ᱠᱚᱨᱮ ᱵᱤᱱ ᱛᱟᱦᱮᱸ ᱠᱟᱱᱟ? ᱟᱨ ᱟᱞᱚᱵᱮᱱ ᱢᱮᱱᱟ, ᱱᱚᱝᱠᱟ ᱢᱟᱱᱮ ᱪᱟᱯ᱾ ᱦᱮᱸ, ᱥᱟᱹᱨᱤ ᱫᱷᱚᱨᱚᱢ ᱛᱮᱞᱤᱧ ᱪᱟᱯ ᱪᱟᱵᱟ ᱪᱟᱵᱟᱭᱮᱱᱟ, ᱪᱟᱜᱟᱲ ᱪᱟᱵᱟ ᱪᱟᱵᱟᱭᱮᱱᱟ᱾ ᱯᱩᱨᱟᱹ ᱞᱤᱧ ᱯᱟᱱᱛᱮ ᱵᱟᱲᱟᱭᱮᱫ ᱵᱤᱱᱟ, ᱧᱟᱢ ᱜᱮ ᱵᱟᱵᱤᱱ ᱧᱟᱢᱚᱜ ᱠᱟᱱᱟ, ᱢᱮᱱ ᱵᱟᱭ ᱩᱴᱷᱟᱹᱣ ᱮᱱᱟᱞᱤᱧ ᱢᱮᱱᱮᱫᱼᱟ᱾ ᱦᱮᱸ, ᱟᱫᱚ ᱧᱮᱞ ᱮᱫᱟᱞᱤᱧ ᱫᱚᱢᱮ ᱢᱤᱥ ᱠᱚᱞ ᱵᱚᱞᱚ ᱟᱠᱟᱫ ᱞᱤᱧᱟ, ᱵᱩᱡᱽ ᱫᱟᱢ? ᱦᱳᱭ, ᱩᱱᱟᱹᱜ ᱥᱮᱫᱟᱭ ᱠᱷᱚᱡ ᱞᱤᱧ ᱯᱷᱳᱱ ᱟᱠᱟᱫ ᱫᱚ᱾ ᱧᱮᱞ ᱟᱹᱰᱤ ᱜᱟᱱ ᱢᱤᱥ ᱠᱚᱞ᱾ ᱮᱭ, ᱱᱩᱠᱩ ᱯᱚᱭᱥᱟ ᱮᱢᱟᱭ ᱢᱮᱥᱮ᱾ ᱱᱩᱭ ᱯᱷᱳᱱ ᱢᱟ ᱛᱟᱵᱤᱱ ᱛᱟᱦᱮᱸᱫ, ᱥᱩᱭᱤᱪ ᱚᱯᱷ ᱞᱮᱱᱟ᱾ ᱦᱮᱸ, ᱢᱟᱱᱮ ᱟᱞᱮ ᱠᱷᱩᱪᱩᱨ ᱠᱷᱩᱪᱩᱨ ᱟᱫᱷᱟ ᱜᱷᱚᱱᱴᱟ ᱚᱱᱛᱚᱨ ᱚᱱᱛᱚᱨ ᱤᱭᱟᱹ ᱪᱟᱞᱟᱜ ᱠᱟᱱᱟ, ᱠᱟᱨᱮᱱᱴ, ᱵᱩᱡᱽ ᱫᱟᱵᱮᱱ? ᱟᱪᱪᱷᱟ, ᱪᱟᱨᱡᱽ ᱦᱚᱸ ᱵᱟᱝ ᱛᱟᱦᱮᱱ ᱠᱟᱱᱟ᱾ ᱦᱮᱸ, ᱟᱨ ᱦᱤᱱᱟᱹ ᱱᱤᱭᱟᱹ ᱠᱟᱹᱢᱤ ᱨᱮ ᱵᱮᱥᱛᱚ ᱛᱟᱦᱮᱱ ᱦᱩᱭᱩᱜ ᱠᱟᱱᱟ᱾ ᱟᱫᱚ ᱪᱮᱫ ᱠᱚ ᱠᱷᱚᱵᱚᱨ ᱵᱮᱱ ᱫᱤᱥᱟᱹ ᱟᱠᱟᱫ ᱛᱟᱦᱮᱱᱟ? ᱟᱹᱞᱤᱧ ᱦᱚᱸ ᱵᱟᱝ ᱥᱟᱵ ᱫᱟᱲᱮ ᱦᱩᱭ ᱠᱟᱱᱟ᱾ ᱠᱷᱚᱵᱚᱨ ᱫᱚ ᱫᱤᱥᱚᱢ ᱠᱚᱨᱮᱱᱟᱜ ᱠᱷᱚᱵᱚᱨ ᱠᱚᱜᱮ, ᱪᱮᱫ ᱪᱤᱠᱟᱹᱜ ᱠᱟᱱᱟ? ᱦᱮᱸ? ᱦᱮᱸ᱾ ᱦᱳᱭ᱾ ᱟᱫᱚ ᱟᱯᱮ ᱥᱮᱫ ᱚᱠᱚᱭ ᱯᱮ ᱢᱚᱱᱛᱨᱤ ᱠᱮᱫᱮᱭᱟ? ᱟᱞᱮ ᱫᱚ ᱵᱤᱫᱷᱟᱱ ᱥᱚᱵᱷᱟ ᱫᱚ ᱵᱟᱭ ᱦᱩᱭ ᱟᱠᱟᱱ ᱫᱚ, ᱟᱞᱮ ᱫᱚ ᱞᱳᱠ ᱥᱚᱵᱷᱟ ᱜᱮᱥᱮ᱾ ᱚ, ᱦᱮᱸ, ᱵᱟᱝ᱾ ᱟᱞᱮ ᱫᱚ ᱡᱷᱟᱲᱠᱷᱚᱸᱰ ᱵᱟᱞᱟ ᱠᱟᱹᱱᱟᱹᱧ᱾ ᱩᱲᱤᱥᱥᱟ ᱨᱮᱢᱟ ᱦᱟᱹᱱᱤ ᱪᱤᱞᱤ ᱦᱮᱢᱵᱨᱚᱢ, ᱪᱤᱞᱤ ᱤᱭᱟᱹ, ᱢᱳᱦᱚᱱ ᱨᱟᱢ ᱢᱟᱹᱡᱷᱤ, ᱢᱟᱱᱮ ᱦᱮᱢᱵᱨᱚᱢ ᱠᱟᱱᱟᱭ᱾ ᱦᱮᱸ, ᱦᱮᱸ, ᱦᱮᱸ᱾ ᱦᱳᱭ, ᱩᱱᱤ ᱠᱚ ᱢᱚᱱᱛᱨᱤ ᱠᱮᱫᱮᱭᱟ᱾ ᱦᱮᱸ᱾ ᱢᱟᱱᱮ ᱵᱤᱡᱮᱯᱤ ᱦᱚᱲ ᱠᱚ ᱢᱮᱱᱮᱫ ᱛᱟᱦᱮᱸᱫ, ᱵᱤᱡᱮᱯᱤ ᱵᱚ ᱞᱟᱜᱟᱭᱮᱭᱟ, ᱟᱨ ᱵᱤᱡᱮᱯᱤ ᱜᱮ ᱱᱟᱣᱟ ᱡᱟᱭᱜᱟ ᱨᱮᱢᱟ ᱟᱡ ᱜᱮ ᱯᱩᱨᱟᱹᱭ ᱥᱚᱨᱠᱟᱨ ᱩᱛᱟᱹᱨ ᱮᱱᱟ᱾ ᱦᱮᱸ, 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 ᱦᱮᱸ᱾ ᱟᱨ ᱦᱟᱱᱮ ᱦᱮᱸ, ᱟᱫᱚ ᱠᱷᱮᱨᱣᱟᱲ, ᱦᱟᱹᱱᱤ ᱠᱷᱮᱨᱣᱟᱲ ᱵᱤᱱ ᱵᱮᱱᱟᱣ ᱠᱮᱫᱮ ᱜᱮ? ᱠᱷᱮᱨᱣᱟᱲ? ᱠᱷᱮᱨᱣᱟᱲ ᱥᱚᱨᱮᱱ ᱪᱤᱞᱤ? ᱚ, ᱦᱮᱸ, ᱩᱱᱤ ᱫᱚᱞᱮ ᱢᱚᱱᱛᱨᱤ ᱠᱮᱫᱮᱭᱟ᱾ ᱦᱮᱸ, ᱢᱚᱱᱛᱨᱤᱭᱮᱱᱟᱭ, ᱱᱟᱯᱟᱭ ᱠᱟᱛᱷᱟ ᱜᱮ, ᱢᱮᱱᱠᱷᱟᱱ ᱟᱵᱚᱣᱟᱜ ᱠᱚ ᱠᱟᱹᱢᱤ ᱢᱮ, ᱠᱟᱹᱢᱤ ᱢᱮ ᱢᱮᱛᱟᱭ ᱯᱮ, ᱵᱟᱝᱠᱷᱟᱱ ᱫᱚ ᱵᱟᱭ ᱜᱟᱱᱚᱜᱼᱟ᱾ ᱠᱷᱟᱹᱞᱤ ᱢᱚᱱᱛᱨᱤ ᱠᱟᱛᱮ ᱟᱫᱚ ᱩᱱᱤ ᱫᱚ ᱦᱟᱸᱜ ᱞᱟᱹᱭ ᱠᱟᱫᱟ, ᱟᱹᱫᱤᱵᱟᱹᱥᱤ ᱥᱟᱨᱱᱟ ᱫᱷᱚᱨᱚᱢ ᱜᱮ ᱦᱟᱸᱜ ᱵᱚᱱ ᱠᱳᱰᱟ, ᱱᱚᱣᱟ ᱜᱮ ᱦᱟᱸᱜ ᱞᱟᱹᱭ ᱦᱚᱪᱚ ᱟᱠᱟᱫ ᱛᱟᱵᱚᱱᱟ ᱦᱟᱸᱜ, ᱵᱩᱡᱽ ᱫᱟᱢ? ᱟᱪᱪᱷᱟ, ᱡᱟᱦᱟᱸ ᱫᱷᱚᱨᱚᱢ ᱜᱮ, ᱟᱹᱞᱤᱧ ᱢᱟ ᱩᱱ ᱡᱚᱦᱚᱜ ᱡᱟᱦᱟᱸ ᱫᱷᱚᱨᱚᱢ ᱜᱮ, ᱟᱵᱚ ᱠᱚᱢ ᱥᱮ ᱠᱚᱢ ᱟᱵᱚ ᱪᱷᱚᱴᱤ ᱫᱷᱚᱨᱚᱢ ᱥᱮᱫ ᱟᱵᱚᱨᱮᱱ ᱦᱚᱲ ᱟᱞᱚ ᱠᱚ ᱪᱟᱞᱟᱜ ᱢᱟ᱾ ᱦᱮᱸ, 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 ᱦᱮᱸ᱾ ᱦᱳᱭ, ᱟᱵᱚ ᱫᱚ ᱥᱟᱨᱱᱟ ᱫᱚ ᱥᱟᱹᱨᱤ ᱡᱟᱦᱟᱱᱟᱜ ᱜᱮ᱾ ᱦᱮᱸ, ᱦᱮᱸ, ᱦᱮᱸ᱾ ᱠᱷᱟᱹᱞᱤ ᱧᱩᱛᱩᱢ ᱨᱮᱭᱟᱜ ᱨᱮᱯᱮᱡ ᱵᱟᱝ ᱫᱚᱨᱠᱟᱨ᱾ ᱦᱮᱸ, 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 ᱦᱮᱸ᱾ ᱦᱳᱭ᱾ ᱵᱟᱝ, ᱟᱹᱞᱤᱧ ᱱᱚᱰᱮ ᱦᱚᱸ ᱟᱹᱫᱤᱵᱟᱹᱥᱤ ᱞᱮᱠᱟ ᱠᱟᱛᱮ ᱫᱚ ᱱᱚᱰᱮ ᱥᱚᱵᱚᱨ ᱵᱚᱭᱦᱟ ᱠᱚ, ᱞᱟᱲᱠᱟ ᱵᱚᱭᱦᱟ ᱠᱚ, ᱢᱩᱸᱰᱟᱹ ᱵᱚᱭᱦᱟ ᱠᱚ ᱡᱚᱛᱚ ᱞᱤᱧ ᱢᱤᱫ ᱠᱟᱜ ᱠᱚᱣᱟ, ᱠᱟᱴᱟ ᱟᱠᱟᱫ ᱠᱚᱣᱟᱞᱤᱧ ᱱᱤᱛᱚᱜ ᱫᱚ᱾ ᱴᱷᱤᱠ ᱟᱠᱟᱫ ᱠᱚᱣᱟ ᱵᱤᱱ, ᱟᱹᱞᱤᱧ ᱢᱟ ᱡᱟᱦᱟᱱ ᱫᱷᱚᱨᱚᱢ ᱜᱮ, ᱟᱹᱞᱤᱧ ᱢᱟ ᱩᱱᱫᱤᱱ ᱠᱷᱚᱱ ᱞᱤᱧ ᱞᱟᱹᱭᱟᱵᱤᱱᱟ᱾ ᱦᱮᱸ, ᱡᱟᱦᱟᱱ ᱫᱷᱚᱨᱚᱢ ᱜᱮᱵᱚᱱ ᱧᱟᱢ ᱢᱟ᱾ ᱟᱢᱟᱜ ᱟᱹᱨᱤᱪᱟᱹᱞᱤ ᱞᱮᱠᱟᱛᱮ ᱵᱚᱸᱜᱟ ᱵᱩᱨᱩᱭ ᱢᱮ, ᱟᱢᱟᱜ ᱞᱮᱠᱟᱛᱮ, ᱟᱡ ᱟᱡᱟᱜ ᱞᱮᱠᱟᱛᱮ, ᱤᱱᱟᱹᱜᱮ᱾ ᱦᱮᱸ, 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 ᱦᱮᱸ᱾ ᱟᱨ ᱵᱟᱠᱷᱟᱱ ᱟᱹᱵᱤᱱ ᱧᱮᱞ ᱠᱚᱵᱤᱱ, ᱱᱩᱠᱩ ᱠᱷᱨᱤᱥᱪᱟᱱ ᱠᱚ, ᱱᱩᱠᱩ ᱤᱥᱟᱭ ᱠᱚ, ᱦᱮᱸ, ᱦᱮᱸ᱾ ᱞᱤᱧ ᱧᱮᱞ ᱠᱮᱫ ᱠᱚᱣᱟ ᱱᱚᱣᱟ ᱰᱩᱢᱠᱟᱹ ᱨᱮ᱾ ᱦᱮᱸ, ᱦᱮᱸ, ᱦᱮᱸ᱾ ᱯᱩᱨᱟᱹ ᱡᱟᱦᱮᱨ ᱨᱮᱠᱚ ᱤᱭᱟᱹᱭᱮᱱᱟ, ᱵᱟᱦᱟᱭᱮᱱᱟ, ᱡᱟᱦᱮᱨ ᱨᱮᱠᱚ ᱵᱚᱸᱜᱟ ᱵᱩᱨᱩ ᱠᱮᱜᱼᱟ᱾ ᱦᱮᱸ᱾ ᱡᱟᱦᱟᱸ ᱡᱮ ᱟᱵᱚ ᱫᱚᱵᱚ ᱵᱟᱰᱟᱭᱟ, ᱤᱥᱟᱭ ᱫᱚ ᱟᱠᱚ ᱞᱮᱠᱟᱛᱮ ᱠᱚ ᱵᱚᱸᱜᱟ ᱵᱩᱨᱩᱜᱼᱟ, ᱡᱮ ᱟᱠᱚ ᱞᱮᱠᱟ ᱛᱮᱜᱮ ᱡᱚᱛᱚᱣᱟᱜ ᱠᱚ ᱯᱟᱞᱚᱱᱟ᱾ ᱦᱮᱸ, ᱦᱮᱸ᱾ ᱢᱮᱱᱠᱷᱟᱱ ᱡᱟᱦᱮᱨ ᱨᱮᱠᱚ ᱵᱚᱸᱜᱟ ᱠᱮᱜᱼᱟ, ᱵᱟᱦᱟᱭᱮᱱᱟ ᱠᱚ᱾ ᱚᱱᱟ ᱫᱚ ᱚᱠᱟ ᱡᱟᱭᱜᱟ ᱨᱮ? ᱚᱱᱟ ᱫᱚ ᱚᱠᱟ ᱡᱟᱭᱜᱟ ᱨᱮ? ᱟᱯᱮᱱᱟᱜ ᱰᱩᱢᱠᱟᱹ ᱨᱮᱭᱟᱜ ᱚᱠᱟ ᱡᱟᱭᱜᱟ ᱞᱟᱹᱜᱤᱫ, ᱱᱚᱣᱟ ᱥᱟᱱᱛᱟᱲ ᱯᱟᱨᱜᱟᱱᱟ ᱨᱮᱭᱟᱜ ᱠᱟᱱᱟ᱾ ᱯᱩᱨᱟᱹ ᱚᱱᱟ ᱦᱚᱸ ᱥᱳᱥᱟᱞ ᱢᱤᱰᱤᱭᱟ ᱨᱮ ᱢᱟᱱᱮ ᱜᱩᱨᱞᱟᱹᱣ ᱵᱟᱲᱟᱭ ᱠᱟᱱᱟ᱾ ᱦᱮᱸ᱾ ᱥᱟᱹᱨᱤ ᱠᱷᱚᱵᱚᱨ ᱠᱟᱱᱟ᱾ ᱦᱮᱸ᱾ ᱟᱫᱚ ᱚᱱᱠᱟ ᱜᱮ ᱫᱷᱚᱨᱚᱢ ᱢᱟᱱᱮ ᱛᱚ ᱱᱟᱯᱟᱭ ᱡᱤᱱᱤᱥ᱾ ᱦᱳᱭ, ᱱᱟᱯᱟᱭ ᱡᱤᱱᱤᱥ᱾ ᱚᱱᱟ ᱜᱮᱞᱤᱧ ᱢᱮᱱ ᱠᱮᱫ, ᱟᱵᱚᱣᱟᱜ ᱚᱱᱟ ᱛᱩᱨᱩᱭ ᱜᱚᱴᱮᱡ ᱫᱷᱚᱨᱚᱢ ᱥᱮᱫ ᱟᱞᱚ ᱵᱚᱱ ᱪᱟᱞᱟᱜ ᱢᱟ᱾ ᱦᱮᱸ, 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 ᱦᱮᱸ᱾ ᱦᱳᱭ, ᱟᱵᱚᱣᱟᱜ 7 ᱱᱚᱢᱵᱚᱨ ᱨᱮ ᱢᱤᱫᱴᱤᱡ ᱡᱟᱦᱟᱱ ᱫᱷᱚᱨᱚᱢ ᱜᱮ ᱢᱤᱫᱴᱤᱡ ᱠᱚᱞᱚᱢ ᱠᱳᱰ ᱵᱚᱱ ᱧᱟᱢ ᱢᱟ᱾ ᱦᱮᱸ, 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 ᱦᱮᱸ᱾ ᱤᱱᱟᱹᱜ ᱠᱷᱟᱱ ᱜᱮ ᱟᱵᱚᱨᱮᱱ ᱦᱚᱲ ᱠᱚ ᱵᱟᱧᱪᱟᱜᱼᱟ᱾ ᱦᱮᱸ᱾ ᱟᱨ ᱵᱟᱝᱠᱷᱟᱱ ᱟᱹᱵᱤᱱᱟᱜ ᱟᱵᱚ ᱫᱷᱚᱨᱚᱢ ᱨᱮᱭᱟᱜ ᱚᱱᱟ ᱤᱭᱟᱹ ᱧᱩᱛᱩᱢ ᱨᱮᱜᱮ ᱵᱚ ᱨᱮᱯᱮᱡᱼᱟ, ᱪᱮᱫ ᱦᱚᱸ ᱵᱟᱵᱚ ᱧᱟᱢᱟ᱾ ᱞᱟᱥᱴ ᱨᱮᱫᱚ ᱟᱵᱚ ᱦᱚᱸᱵᱚ ᱦᱤᱱᱫᱩ, ᱚᱱᱮ ᱦᱟᱱᱮ ᱛᱩᱨᱩᱭ ᱜᱚᱴᱮᱡ ᱫᱷᱚᱨᱚᱢᱚᱜᱼᱟ ᱵᱚ ᱛᱟᱭᱚᱢ ᱟᱵᱚ ᱦᱚᱸ᱾ ᱦᱮᱸ, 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 ᱦᱮᱸ᱾ ᱮᱱᱠᱷᱟᱱ ᱢᱟ ᱯᱷᱟᱭᱫᱟ ᱵᱟᱭ ᱦᱩᱭᱩᱜᱼᱟ ᱪᱮ? ᱵᱟᱝ᱾ ᱛᱚᱵᱮ ᱟᱵᱚᱣᱟᱜ ᱞᱚᱥ ᱨᱮ ᱟᱞᱚ ᱵᱚ ᱛᱟᱦᱮᱱ ᱢᱟ᱾ ᱦᱮᱸ, ᱦᱮᱸ᱾ ᱵᱟᱝ, ᱟᱞᱮ ᱫᱚ ᱱᱤᱛᱚᱜ ᱫᱚ ᱟᱹᱫᱤᱵᱟᱹᱥᱤ ᱫᱷᱚᱨᱚᱢ ᱜᱮᱞᱮ ᱯᱟᱸᱡᱟᱭᱮᱫᱟ ᱟᱞᱮ ᱦᱚᱸ ᱱᱤᱛᱚᱜ ᱫᱚ᱾ ᱥᱟᱹᱨᱤ ᱥᱟᱹᱨᱤ ᱜᱮ᱾ ᱦᱳᱭ, ᱟᱹᱞᱤᱧ ᱞᱤᱧ ᱢᱮᱱ ᱠᱮᱭᱟ, ᱟᱹᱞᱤᱧ ᱫᱚ ᱵᱟᱹᱞᱤᱧ ᱢᱮᱱᱟ ᱥᱮ ᱡᱟᱦᱟᱸ ᱠᱷᱚᱡ ᱜᱮ ᱟᱹᱞᱤᱧ ᱫᱚ ᱱᱚᱣᱟ ᱫᱷᱚᱨᱚᱢ ᱜᱮ ᱦᱩᱭᱩᱜ ᱢᱟ, ᱟᱹᱞᱤᱧ ᱢᱟ ᱡᱟᱣ ᱜᱮᱞᱤᱧ ᱞᱟᱹᱭ ᱟᱹᱵᱤᱱᱟ ᱛᱟᱦᱮᱸᱫ᱾ ᱦᱮᱸ, ᱦᱮᱸ᱾ ᱟᱵᱚ ᱡᱟᱦᱟᱱᱟᱜ ᱡᱩᱫᱤ 7 ᱱᱚᱢᱵᱚᱨ ᱠᱟᱱ ᱫᱚᱨᱠᱟᱨ᱾ ᱦᱮᱸ᱾ ᱵᱟᱝ, ᱟᱪᱪᱷᱟ, ᱟᱯᱮ ᱢᱟ ᱥᱟᱹᱨᱤ ᱥᱟᱹᱨᱤᱭᱟᱜ ᱜᱮ ᱜᱚᱵᱮᱥᱚᱱᱟ ᱦᱚᱲ ᱥᱮ, ᱦᱮᱸ᱾ ᱟᱫᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱜᱚᱵᱮᱥᱚᱱᱟ ᱫᱚᱞᱤᱧ ᱯᱩᱨᱟᱹᱣ ᱠᱟᱫᱟ, ᱵᱩᱡᱽ ᱫᱟᱵᱮᱱ? ᱚᱱᱟ ᱦᱚᱸ ᱴᱷᱤᱠ ᱜᱮᱭᱟ, ᱚᱱᱟ ᱟᱹᱞᱤᱧ ᱫᱚᱞᱤᱧ ᱢᱮᱛᱟ ᱵᱤᱱ ᱚᱱᱟ ᱦᱩᱭᱩᱜ ᱢᱟ᱾ ᱦᱮᱸ, ᱟᱫᱚ ᱛᱟᱦᱚᱞᱮ ᱥᱟᱱᱛᱟᱲ ᱞᱤᱧ ᱧᱮᱞ ᱠᱮᱫ ᱠᱚᱣᱟ, ᱥᱟᱹᱨᱤ ᱫᱷᱚᱨᱚᱢ ᱜᱚᱵᱮᱥᱚᱱᱟ ᱡᱮ ᱥᱟᱱᱛᱟᱲ ᱞᱮᱠᱟ ᱠᱟᱛᱮ ᱮᱠᱫᱚᱢ ᱥᱟᱹᱨᱤ ᱫᱷᱚᱨᱚᱢ ᱦᱚᱣᱟ ᱩᱪᱤᱛ ᱠᱟᱱᱟ, ᱚᱱᱟ ᱫᱚᱞᱤᱧ ᱜᱚᱵᱮᱥᱚᱱᱟ ᱯᱩᱨᱟᱹᱣ ᱠᱮᱫᱟ, ᱵᱩᱡᱽ ᱫᱟᱵᱮᱱ? ᱦᱮᱸ ᱥᱮ? ᱦᱮᱸ, ᱦᱮᱸ᱾ ᱛᱟᱦᱚᱞᱮ ᱱᱤᱛᱚᱜ ᱥᱟᱹᱨᱤ ᱫᱷᱚᱨᱚᱢ, ᱥᱟᱹᱨᱤ ᱜᱚᱵᱮᱥᱚᱱᱟ ᱫᱚᱞᱤᱧ ᱵᱚᱞᱚᱜ ᱠᱟᱱᱟ ᱡᱮ ᱟᱹᱫᱤᱵᱟᱹᱥᱤ ᱥᱟᱨᱱᱟ ᱫᱷᱚᱨᱚᱢ ᱠᱚ ᱟᱵᱚ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱢᱮᱱᱟᱜ ᱠᱚᱣᱟ, ᱟᱫᱚ ᱚᱱᱟᱨᱮ ᱱᱤᱛᱚᱜ ᱟᱹᱞᱤᱧ ᱦᱚᱸ ᱵᱚᱞᱚ ᱠᱟᱛᱮ, ᱵᱚᱞᱚᱱ ᱠᱟᱱᱟᱞᱤᱧ᱾ ᱟᱨ ᱵᱚᱞᱚ ᱠᱟᱛᱮ ᱞᱤᱧ ᱯᱟᱸᱡᱟᱭᱮᱫ ᱠᱚᱣᱟ, ᱚᱱᱟ ᱫᱷᱚᱨᱚᱢ ᱨᱮ ᱛᱤᱱᱟᱹᱜ ᱜᱟᱱ ᱦᱚᱲ, ᱛᱤᱱᱟᱹᱜ ᱜᱟᱱ ᱟᱹᱫᱤᱵᱟᱹᱥᱤ ᱟᱵᱚ ᱵᱚᱱ ᱢᱟᱱᱟᱣ ᱵᱟᱛᱟᱣ ᱮᱫᱟ, ᱵᱩᱡᱽ ᱫᱟᱵᱮᱱ? ᱦᱮᱸ᱾ ᱟᱫᱚ ᱚᱱᱟ ᱦᱟᱸᱜ ᱞᱤᱧ, ᱱᱚᱣᱟᱴᱟᱜ ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱞᱤᱧ ᱟᱲᱟᱜ ᱤᱫᱤᱭᱟ᱾ ᱟᱫᱚ ᱱᱤᱛᱚᱜ ᱫᱚ ᱟᱹᱞᱤᱧ ᱫᱚ ᱟᱹᱫᱤᱵᱟᱹᱥᱤ, ᱥᱟᱱᱛᱟᱲ ᱥᱟᱹᱨᱤ ᱫᱷᱚᱨᱚᱢ ᱫᱚ ᱦᱟᱸᱜ ᱞᱤᱧ ᱯᱩᱨᱟᱹᱣ ᱠᱟᱫᱟ, ᱵᱩᱡᱽ ᱫᱟᱵᱮᱱ? ᱟᱪᱪᱷᱟ, ᱦᱮᱸ, ᱦᱮᱸ᱾ ᱟᱫᱚ ᱱᱤᱛᱚᱜ ᱫᱚ ᱟᱹᱫᱤᱵᱟᱹᱥᱤ ᱥᱟᱨᱱᱟ ᱫᱷᱚᱨᱚᱢ ᱨᱮᱞᱤᱧ ᱵᱚᱞᱚᱜ ᱠᱟᱱᱟ ᱦᱟᱸᱜ, ᱵᱩᱡᱽ ᱫᱟᱵᱮᱱ? ᱛᱮᱦᱮᱧ ᱜᱟᱯᱟ ᱫᱚ᱾ ᱜᱚᱴᱟ ᱵᱚᱞᱚᱱ ᱵᱤᱱ, ᱜᱚᱴᱟ, ᱢᱟᱱᱮ ᱩᱱᱠᱩ ᱛᱩᱨᱩᱭ ᱜᱚᱴᱮᱡ ᱫᱷᱚᱨᱚᱢ ᱨᱮ ᱟᱞᱚᱵᱤᱱ ᱵᱚᱞᱚᱱᱟ᱾ ᱦᱮᱸ, ᱟᱫᱚ ᱚᱱᱟ ᱫᱷᱚᱨᱚᱢ ᱨᱮ ᱵᱟᱝ ᱵᱚᱞᱚ ᱠᱟᱛᱮ ᱛᱟᱦᱚᱞᱮ ᱱᱚᱰᱮ ᱱᱤᱛᱚᱜ ᱞᱤᱧ ᱵᱚᱞᱚᱜ ᱠᱟᱱᱟ, ᱵᱩᱡᱽ ᱫᱟᱵᱮᱱ? ᱦᱮᱸ᱾ ᱦᱳᱭ, ᱚᱱᱟ ᱢᱟ ᱟᱹᱞᱤᱧᱟᱜ ᱥᱟᱨᱦᱟᱣ ᱥᱟᱹᱜᱩᱱ ᱫᱟᱨᱟᱢ ᱜᱮ᱾ ᱥᱟᱱᱛᱟᱲ ᱥᱟᱹᱨᱤ ᱫᱷᱚᱨᱚᱢ ᱫᱚ ᱦᱟᱸᱜ ᱞᱤᱧ ᱯᱩᱨᱟᱹᱣ ᱠᱟᱫᱟ, ᱪᱮᱫ ᱪᱮᱫ ᱠᱚᱛᱮ ᱥᱟᱱᱛᱟᱲ ᱥᱟᱹᱨᱤ ᱫᱷᱚᱨᱚᱢ, ᱱᱤᱛᱚᱜ ᱫᱚ ᱟᱹᱫᱤᱵᱟᱹᱥᱤ ᱥᱟᱨᱱᱟ ᱫᱷᱚᱨᱚᱢ ᱨᱮᱞᱤᱧ ᱵᱚᱞᱚᱱ ᱠᱟᱱᱟ, ᱵᱩᱡᱽ ᱫᱟᱵᱮᱱ? ᱦᱮᱸ᱾ ᱮᱠᱫᱚᱢ ᱴᱷᱤᱠ ᱟᱠᱟᱫ ᱵᱤᱱ᱾ ᱦᱮᱸ, ᱛᱟᱦᱚᱞᱮ ᱚᱱᱟ ᱵᱚᱞᱚ ᱠᱟᱛᱮ, ᱚᱠᱚᱭ ᱠᱚ ᱚᱱᱟ ᱨᱮᱠᱚ ᱵᱚᱞᱚ ᱟᱠᱟᱱ ᱛᱟᱵᱚᱱᱟ, ᱵᱟᱠᱚ ᱵᱚᱞᱚ ᱟᱠᱟᱱ ᱛᱟᱵᱚᱱᱟ, ᱚᱠᱚᱭ ᱠᱚ ᱢᱟᱱᱟᱣ ᱮᱫᱟ, ᱵᱟᱠᱚ ᱢᱟᱱᱟᱣ ᱮᱫᱟ, ᱚᱸᱰᱮ ᱞᱤᱧ ᱵᱚᱞᱚᱜᱼᱟ, ᱛᱚᱵᱮ ᱛᱚ ᱚᱸᱰᱮᱱᱟᱜ ᱫᱚ ᱥᱟᱹᱨᱤ ᱮᱲᱮ ᱫᱚᱞᱤᱧ ᱵᱩᱡᱽ ᱫᱟᱲᱮᱭᱟᱜᱼᱟ᱾ ᱦᱮᱸ᱾ ᱦᱳᱭ, ᱦᱳᱭ᱾ ᱛᱟᱦᱚᱞᱮ ᱚᱱᱟ ᱜᱮᱛᱚ ᱢᱟᱱᱮ ᱥᱟᱹᱨᱤ ᱫᱚ, ᱡᱚᱛᱚ ᱨᱮᱜᱮ ᱛᱚ ᱥᱟᱹᱨᱤ ᱢᱮᱱᱟᱜᱼᱟ᱾ ᱟᱫᱚ ᱱᱚᱰᱮ ᱵᱟᱵᱮᱱ ᱵᱚᱞᱚ ᱞᱮᱱᱠᱷᱟᱱ ᱪᱤᱠᱟᱹ ᱛᱮᱵᱮᱱ ᱵᱩᱡᱷᱟᱹᱣᱟ? ᱦᱳᱭ, ᱪᱤᱠᱟᱹᱢ ᱧᱮᱞ ᱧᱟᱢᱟ? ᱟᱫᱚ ᱚᱱᱟᱛᱮ ᱟᱯᱮ ᱥᱮᱫ ᱜᱮᱞᱤᱧ ᱴᱟᱱᱟᱣ ᱮᱱᱟ ᱟᱯᱟᱛᱚᱛᱚ ᱫᱚ᱾ ᱟᱫᱚ ᱱᱤᱛᱚᱜ ᱫᱚ ᱦᱟᱸᱜ ᱚᱱᱟ ᱜᱮᱞᱤᱧ ᱯᱨᱚᱪᱟᱨᱟ ᱦᱟᱸᱜ, ᱟᱨ ᱫᱮᱠᱷᱤ ᱞᱤᱧ ᱧᱮᱞᱮᱫ ᱠᱚᱣᱟ ᱛᱤᱱᱟᱹᱜ ᱜᱟᱱ ᱦᱟᱸᱜ ᱟᱹᱫᱤᱵᱟᱹᱥᱤ ᱠᱚ ᱱᱚᱰᱮ ᱫᱚ ᱠᱤᱱᱛᱩ ᱟᱹᱫᱤᱵᱟᱹᱥᱤ ᱞᱮᱠᱟ ᱛᱮᱜᱮ ᱠᱚ ᱜᱚᱲᱚ ᱟᱹᱞᱤᱧ ᱠᱟᱱᱟ᱾ ᱱᱚᱰᱮ ᱥᱟᱱᱛᱟᱲ ᱥᱟᱹᱨᱤ ᱫᱷᱚᱨᱚᱢ ᱨᱮ ᱥᱟᱱᱛᱟᱲ ᱫᱚ ᱱᱚᱰᱮ ᱱᱩᱱᱟᱹᱜ 40 ᱵᱚᱪᱷᱚᱨ ᱞᱤᱧ ᱨᱤᱥᱟᱨᱪ ᱠᱮᱫᱟ, ᱱᱚᱰᱮ ᱥᱚᱵᱚᱨ ᱵᱟᱡᱟᱨ ᱨᱮᱫᱚ ᱦᱟᱸᱜ ᱥᱟᱱᱛᱟᱲ ᱜᱮ ᱥᱟᱹᱨᱤ ᱫᱷᱚᱨᱚᱢ ᱩᱛᱟᱹᱨ ᱠᱟᱜ ᱞᱤᱧᱟ ᱠᱚ ᱴᱷᱤᱠ ᱜᱮ, ᱢᱮᱱᱠᱷᱟᱱ ᱮᱠᱫᱚᱢ ᱟᱹᱫᱤᱵᱟᱹᱥᱤ ᱱᱩᱠᱩ ᱢᱟᱱᱮ ᱥᱚᱵᱚᱨ ᱵᱚᱭᱦᱟ ᱠᱚᱜᱮ, ᱚᱱᱟ ᱫᱚ ᱥᱚᱵᱚᱨ ᱵᱟᱡᱟᱨ ᱞᱤᱧ ᱧᱩᱢ ᱟᱠᱟᱫ ᱛᱟᱠᱚᱣᱟ, ᱵᱩᱡᱽ ᱫᱟᱵᱮᱱ? ᱦᱮᱸ᱾ ᱟᱫᱚ ᱱᱩᱠᱩ ᱠᱚ ᱟᱛᱮᱫ ᱜᱮ ᱱᱤᱛᱚᱜ ᱫᱚ ᱦᱟᱸᱜ ᱱᱩᱠᱩ ᱜᱮ ᱫᱚᱢᱮ ᱠᱚ ᱜᱚᱲᱚ ᱟᱹᱞᱤᱧ ᱠᱟᱱᱟ ᱟᱹᱫᱤᱵᱟᱹᱥᱤ ᱥᱟᱨᱱᱟ ᱫᱷᱚᱨᱚᱢ ᱞᱮᱠᱟᱛᱮ, ᱵᱩᱡᱽ ᱫᱟᱵᱮᱱ? ᱛᱚᱵᱮ ᱚᱱᱮ ᱚᱱᱟᱜᱮ ᱟᱵᱚ ᱫᱚ᱾ ᱟᱨ ᱱᱚᱰᱮ ᱵᱤᱠᱨᱚᱢ ᱴᱩᱰᱩ ᱦᱚᱸ ᱚᱱᱟ ᱛᱮᱞᱤᱧ ᱢᱮᱛᱟ ᱫᱮᱱᱟ, ᱟᱢ ᱱᱚᱣᱟ ᱫᱷᱟᱨᱮ ᱥᱟᱨᱱᱟ ᱫᱚᱠᱟᱱ ᱨᱮ ᱠᱷᱩᱞᱟᱹᱣ ᱛᱟᱞᱟᱝ ᱢᱮᱥᱮ, ᱱᱚᱰᱮ ᱮᱲᱮ ᱡᱚᱛᱚ ᱟᱹᱫᱤᱵᱟᱹᱥᱤ ᱠᱚᱞᱟᱝ ᱢᱟᱱᱮ ᱢᱤᱫ ᱠᱚᱣᱟ᱾ ᱩᱱᱤ ᱮᱲᱮ ᱠᱚᱲᱟ ᱦᱚᱸᱭ ᱫᱟᱹᱲ ᱠᱮᱫᱟ ᱚᱠᱟ ᱥᱮᱫ ᱪᱚᱝ ᱪᱷᱮᱯᱟ ᱯᱟᱜᱚᱞ ᱠᱟᱛᱮ᱾ ᱨᱤᱡᱷᱟᱹᱣ ᱫᱟᱹᱲᱮᱫ ᱫᱚ ᱵᱟᱭ ᱜᱟᱱᱚᱜᱼᱟ᱾ ᱦᱮᱸ᱾ ᱚᱠᱚᱭ ᱵᱟᱪᱟᱣ ᱵᱚᱱᱟ? ᱟᱞᱚᱢ ᱫᱟᱹᱲᱟ᱾ ᱟᱵᱚ ᱡᱟᱦᱟᱸ ᱛᱤᱱᱟᱹᱜ ᱦᱚᱲ ᱵᱟᱧᱪᱟᱣ ᱨᱮᱵᱚ ᱪᱷᱩᱴᱟᱹᱣ ᱠᱟᱱᱟ, ᱱᱤᱝᱠᱩ ᱟᱵᱚ ᱜᱮ ᱦᱚᱨ ᱫᱚ ᱩᱫᱩᱜ ᱦᱩᱭᱩᱜᱼᱟ, ᱞᱟᱹᱭ ᱦᱩᱭᱩᱜᱼᱟ᱾ ᱦᱮᱸ, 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 ᱦᱮᱸ᱾ ᱟᱨ ᱟᱯᱱᱟᱨ ᱜᱮ ᱵᱚᱛᱚᱨ ᱛᱮ ᱩᱱᱤ ᱯᱟᱲᱟ ᱨᱤᱱᱤᱡ ᱯᱟᱺᱰᱩ ᱥᱤᱢ ᱞᱮᱠᱟᱢ ᱫᱟᱹᱲ ᱠᱷᱟᱡ ᱫᱚ ᱛᱷᱚᱲᱤ ᱜᱟᱱᱚᱜᱼᱟ᱾ ᱦᱮᱸ, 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 ᱦᱮᱸ᱾ ᱦᱳᱭ᱾ ᱟᱫᱚ ᱚᱱᱟᱛᱮ ᱛᱟᱦᱚᱞᱮ ᱱᱤᱛᱚᱜ ᱟᱹᱫᱤᱵᱟᱹᱥᱤ ᱠᱚᱞᱤᱧ ᱯᱟᱸᱡᱟᱭᱮᱫ ᱠᱚᱣᱟ᱾ ᱟᱹᱰᱤ ᱫᱤᱱ ᱥᱟᱱᱛᱟᱲ ᱯᱟᱸᱡᱟ ᱯᱟᱸᱡᱟ ᱛᱮ ᱢᱟᱞᱤᱧ ᱛᱷᱟᱠᱟᱣ ᱪᱟᱵᱟᱱᱟ, ᱟᱫ ᱪᱟᱵᱟ ᱠᱮᱫ ᱠᱚᱣᱟᱞᱤᱧ᱾ ᱵᱩᱡᱽ ᱫᱟᱢ? ᱦᱳᱭ᱾ ᱦᱮᱸ᱾ 25-30 ᱵᱚᱨᱥᱚ ᱵᱤᱱ ᱯᱟᱸᱡᱟ ᱵᱷᱟᱜᱟᱣᱮᱱᱟ, ᱚᱱᱠᱟ ᱜᱮ ᱦᱩᱭᱩᱜᱼᱟ᱾ 40ᱴᱤ ᱵᱚᱪᱷᱚᱨ ᱞᱤᱧ ᱯᱟᱸᱡᱟ ᱠᱮᱫ ᱠᱚᱣᱟ, ᱟᱫ ᱪᱟᱵᱟᱭᱮᱱᱟ ᱠᱚ᱾ ᱛᱚᱵᱮ? ᱦᱮᱸ᱾ ᱟᱫᱚ ᱱᱤᱛᱚᱜ ᱞᱤᱧ ᱧᱟᱢ ᱠᱟᱜ ᱠᱚᱣᱟ ᱥᱚᱵᱚᱨ ᱵᱟᱡᱟᱨ ᱨᱮ, ᱱᱩᱠᱩ ᱥᱚᱵᱚᱨ ᱵᱚᱭᱦᱟ ᱵᱩᱦᱤᱱ ᱠᱚᱜᱮ, ᱱᱩᱠᱩ ᱜᱮ ᱱᱤᱛᱚᱜ ᱢᱟᱱᱮ ᱩᱱᱠᱩ ᱟᱠᱚᱣᱟᱜ ᱟᱹᱫᱤᱵᱟᱹᱥᱤ ᱥᱟᱨᱱᱟ ᱫᱷᱚᱨᱚᱢ ᱥᱮ ᱥᱟᱱᱛᱟᱲᱟᱜ ᱠᱟᱱᱟ ᱥᱮ ᱟᱹᱫᱤᱵᱟᱹᱥᱤᱭᱟᱜ ᱠᱟᱱᱟ, ᱚᱱᱟ ᱱᱤᱛᱚᱜ ᱯᱟᱸᱡᱟ ᱨᱮᱞᱤᱧ ᱫᱷᱩᱨᱟᱹᱣ ᱮᱱᱟ, ᱵᱩᱡᱽ ᱫᱟᱵᱮᱱ? ᱦᱮᱸ, ᱦᱮᱸ᱾ ᱟᱫᱚ ᱛᱟᱦᱚᱞᱮ ᱵᱤᱠᱨᱚᱢ ᱦᱚᱸᱞᱤᱧ ᱢᱮᱛᱟᱫ ᱛᱟᱦᱮᱱᱟ, ᱱᱚᱰᱮ 5 ᱠᱟᱴᱷᱟ ᱡᱟᱭᱜᱟ ᱨᱮᱱᱟᱜ ᱫᱟᱢ ᱦᱚᱸ ᱵᱮᱪᱟᱨᱟ 20,000 ᱴᱟᱠᱟ ᱮᱰᱵᱷᱟᱱᱥ ᱮ ᱮᱢᱟᱜ ᱞᱤᱧ ᱛᱟᱦᱮᱱᱟ, ᱵᱩᱡᱽ ᱫᱟᱵᱮᱱ? ᱛᱚ ᱮᱲᱮ ᱠᱚᱲᱟ ᱚᱠᱟ ᱥᱮᱫ ᱡᱚᱠᱚ ᱪᱤᱠᱟᱹ ᱠᱮᱫᱮᱭᱟ, ᱵᱟᱝ ᱫᱚ ᱱᱚᱰᱮ ᱪᱤᱞᱤ ᱠᱚ ᱵᱟᱝ ᱫᱚ ᱩᱱᱠᱩ ᱥᱩᱥᱟᱹᱨ ᱵᱟᱝ ᱠᱚ ᱛᱩᱲ ᱠᱮᱫᱮᱭᱟ ᱥᱮ ᱢᱩᱡ ᱠᱚ ᱜᱮᱨ ᱠᱮᱫᱮᱭᱟ, ᱱᱚᱝᱠᱟ ᱫᱟᱹᱲᱮ ᱫᱟᱹᱲ ᱠᱮᱫᱟ, ᱩᱱᱤ ᱠᱚᱲᱟ ᱪᱩᱯᱤ ᱜᱮ ᱵᱟᱹᱧ ᱧᱟᱢ ᱮᱫᱟ᱾ ᱢᱟᱱᱮ ᱟᱫ ᱩᱛᱟᱹᱨ ᱮᱱᱟᱭ, ᱦᱮᱸ? ᱟᱫ ᱩᱛᱟᱹᱨ ᱮᱱᱟᱭ᱾ ᱢᱮᱛᱟᱭ ᱠᱟᱹᱱᱟᱹᱧ, ᱟᱢ ᱫᱚ ᱱᱚᱰᱮ ᱢᱟᱨᱟᱝ ᱯᱳᱥᱴᱟᱨ ᱴᱟᱸᱜᱟᱣ ᱞᱮᱢ ᱥᱮ, ᱟᱨ ᱥᱟᱨᱱᱟ ᱫᱷᱚᱨᱚᱢ ᱨᱮᱱᱟᱜ ᱴᱟᱸᱜᱟᱣ ᱢᱮ ᱥᱮ, ᱤᱧ ᱛᱚ ᱢᱤᱱᱟᱹᱧᱟ᱾ ᱦᱮᱸ? ᱤᱧ ᱫᱚ ᱜᱚᱵᱮᱥᱚᱱᱟ ᱦᱚᱲ ᱥᱮ, ᱥᱟᱹᱨᱤᱭᱟᱜ ᱤᱧ ᱜᱚᱵᱮᱥᱚᱱᱟ, ᱚᱱᱟ ᱫᱷᱚᱨᱚᱢ, ᱱᱚᱣᱟ ᱫᱷᱚᱨᱚᱢ, ᱦᱮᱸ? ᱡᱮᱢᱚᱱ ᱫᱟᱨᱮᱧ ᱜᱚᱵᱮᱥᱚᱱᱟᱭᱮᱫᱟ, ᱩᱞ ᱫᱟᱨᱮ ᱨᱮᱱᱟᱜ ᱨᱟᱥᱟ ᱪᱮᱫ ᱞᱮᱠᱟ, ᱡᱚ ᱵᱤᱞᱤ ᱡᱚᱢ ᱞᱮᱠᱷᱟᱱ ᱪᱮᱫ ᱞᱮᱠᱟ, ᱥᱟᱨᱡᱚᱢ ᱨᱮᱱᱟᱜ ᱨᱟᱥᱟ ᱪᱮᱫ ᱞᱮᱠᱟ, ᱫᱷᱩᱬᱟᱹ ᱠᱚ ᱪᱮᱫ ᱞᱮᱠᱟ, ᱚᱱᱠᱟ ᱜᱮ ᱤᱧ ᱫᱚ ᱡᱚᱛᱚ ᱫᱷᱚᱨᱚᱢ ᱨᱮᱱᱟᱜ ᱵᱟᱹᱧ ᱪᱟᱠᱷᱟ, ᱩᱛᱩ ᱛᱟᱜᱟ ᱞᱮᱠᱟ ᱵᱟᱹᱧ ᱪᱟᱠᱷᱟ ᱪᱩᱨᱩᱡ ᱞᱮᱠᱷᱟᱱ ᱫᱚ ᱪᱤᱠᱟᱹᱛᱤᱧ ᱵᱩᱡᱟ ᱚᱱᱟ ᱨᱮᱱᱟᱜ ᱵᱷᱤᱛᱨᱤ ᱵᱟᱦᱨᱮ ᱫᱚ? ᱦᱳᱭ᱾ ᱟᱫᱚ ᱩᱱᱤ ᱠᱚᱲᱟ ᱡᱮ ᱚᱠᱟᱭᱮᱱᱟᱭ, ᱢᱤᱫ ᱫᱤᱱ ᱤᱭᱩᱴᱤᱭᱩᱵᱽ ᱨᱮᱧ ᱧᱟᱢ ᱞᱮᱫᱮᱭᱟ, ᱧᱮᱞ ᱠᱮᱫᱮᱭᱟᱹᱧ ᱯᱷᱳᱴᱳ᱾ ᱮᱠᱫᱚᱢ ᱦᱟᱱᱮ ᱤᱥᱟᱹᱭ ᱠᱚᱲᱟ ᱞᱮᱠᱟ ᱫᱟᱲᱦᱤ ᱠᱚᱭ ᱫᱚᱦᱚ ᱟᱠᱟᱜᱼᱟ, ᱵᱩᱡᱽ ᱫᱟᱢ? ᱦᱮᱸ, ᱡᱤᱞᱤᱧ ᱟᱠᱟᱫᱼᱟᱭ? ᱦᱮᱸ, ᱤᱥᱟᱹᱭ ᱠᱚᱲᱟ ᱞᱮᱠᱟ ᱫᱟᱲᱦᱤ ᱠᱚᱭ ᱫᱚᱦᱚ ᱟᱠᱟᱫᱟ᱾ ᱤᱧ ᱢᱮᱱᱫᱟᱹᱧ, ᱚᱱᱛᱮ ᱵᱚᱞᱚᱭᱮᱱᱟ ᱥᱮ ᱪᱮᱫ ᱟᱨᱚ? ᱵᱩᱡᱽ ᱫᱟᱢ? ᱱᱚᱜᱼᱚ ᱱᱚᱝᱠᱟ ᱨᱮᱜᱮ ᱟᱵᱚ ᱢᱟ ᱠᱷᱟᱹᱞᱤ ᱟᱯᱱᱟᱨᱟᱜ ᱫᱚ ᱵᱟᱢ ᱠᱩᱥᱤᱭᱟᱜᱼᱟ, ᱦᱚᱲᱟᱜ ᱪᱮᱫ ᱡᱮᱢ ᱠᱩᱥᱤᱭᱟᱜᱼᱟ? ᱦᱮᱸ, ᱦᱮᱸ, ᱦᱮᱸ᱾ ᱱᱚᱝᱠᱟ ᱨᱮᱢᱟ ᱟᱢᱨᱮᱱ ᱟᱭᱳ ᱵᱟᱵᱟ ᱠᱚᱦᱚᱸᱢ ᱫᱟᱹᱲ ᱵᱟᱹᱜᱤᱭᱟᱠᱚᱣᱟ, ᱦᱮᱸ? ᱦᱮᱸ, ᱦᱮᱸ, ᱦᱮᱸ᱾ ᱟᱫᱚ ᱱᱚᱰᱮ ᱫᱚ ᱥᱟᱱᱛᱟᱲ ᱥᱟᱹᱨᱤ ᱫᱷᱚᱨᱚᱢ ᱫᱚ ᱯᱩᱨᱟᱹᱣ ᱠᱟᱹᱫᱟᱹᱧ᱾ ᱟᱫᱚ ᱱᱤᱛᱚᱜ ᱫᱚ ᱟᱹᱫᱤᱵᱟᱹᱥᱤ ᱥᱟᱨᱱᱟ ᱫᱷᱚᱨᱚᱢ ᱨᱮᱧ, ᱢᱟᱱᱮ, ᱵᱚᱞᱚ ᱠᱟᱛᱮ ᱱᱚᱣᱟ ᱫᱷᱚᱨᱚᱢ ᱨᱮᱱᱟᱜ ᱴᱷᱤᱠ, ᱮᱠᱫᱚᱢ ᱵᱚᱞᱚ ᱠᱟᱛᱮ ᱱᱚᱰᱮ ᱢᱤᱫ ᱫᱷᱟᱣ ᱟᱢ ᱚᱸᱰᱮ ᱯᱩᱨᱟᱹ ᱥᱩᱜ ᱥᱩᱛᱨᱩᱠ ᱢᱮ, ᱚᱸᱰᱮᱱᱟᱜ ᱪᱮᱫ ᱠᱚ, ᱪᱮᱫ ᱞᱮᱠᱟᱱ ᱡᱤᱱᱤᱥ ᱢᱮᱱᱟᱜᱼᱟ ᱢᱮᱱᱛᱮ᱾ ᱦᱮᱸ, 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 ᱦᱮᱸ᱾ ᱦᱳᱭ᱾ ᱟᱫᱚ ᱤᱧᱟᱹᱜ, ᱢᱟᱱᱮ, ᱤᱧ ᱢᱟ ᱥᱟᱱᱛᱟᱲ ᱞᱮᱠᱟ, ᱥᱟᱱᱛᱟᱲ ᱡᱟᱹᱛᱤ ᱥᱟᱹᱨᱤ ᱫᱷᱚᱨᱚᱢ ᱞᱮᱠᱟ ᱛᱮᱢᱟ ᱤᱧ ᱢᱮᱱᱮᱫ ᱜᱮ, ᱡᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱱᱚᱣᱟ ᱥᱤᱠᱷᱱᱟᱹᱛ ᱫᱚ ᱵᱟᱭ ᱮᱢ ᱠᱟᱫᱤᱧᱟ ᱡᱮ ᱥᱟᱹᱨᱤ ᱫᱷᱚᱨᱚᱢ ᱫᱚ ᱫᱚᱢᱮ ᱫᱤᱲᱢᱤ ᱞᱮᱠᱟ ᱢᱟᱨᱟᱝ ᱜᱮᱭᱟ ᱟᱨ ᱦᱚᱲᱟᱜ ᱫᱷᱚᱨᱢᱚ ᱫᱚ ᱪᱩᱨᱩ ᱪᱩᱨᱩ ᱥᱤᱢ ᱵᱩᱥᱟᱹᱜ ᱞᱮᱠᱟ ᱪᱤᱭᱚᱜ ᱪᱤᱭᱚᱜ ᱜᱮᱭᱟ᱾ ᱦᱮᱸ᱾ ᱚᱱᱟ ᱫᱚ ᱵᱟᱝ ᱠᱟᱱᱟ᱾ ᱦᱮᱸ᱾ ᱡᱚᱛᱚ ᱜᱮ ᱥᱟᱹᱨᱤᱭᱟ᱾ ᱦᱮᱸ᱾ ᱡᱟᱦᱟᱸ ᱜᱮ ᱫᱷᱚᱨᱢᱚ ᱢᱮᱱᱟᱜᱼᱟ, ᱡᱚᱛᱚ ᱜᱮ ᱥᱟᱹᱨᱤᱭᱟ᱾ ᱦᱮᱸ, ᱦᱮᱸ, ᱵᱟᱝ ᱮᱲᱮᱭᱟ᱾ ᱦᱮᱸ, ᱟᱫᱚ ᱵᱟᱹᱱᱩᱜᱼᱟ᱾ ᱦᱮᱸ, ᱟᱫᱚ ᱚᱱᱟᱛᱮ ᱛᱟᱦᱚᱞᱮ ᱦᱩᱭᱩᱜ ᱠᱟᱱᱟ, ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱢᱚ ᱢᱩᱞ ᱱᱤᱛᱤ ᱟᱫᱚᱨᱥᱚ ᱦᱩᱭᱩᱜ ᱠᱟᱱᱟ, সকল ধর্মের প্রতি সহানুভূতি আর সমমর্যাদা প্রদান করা, কোনো ধর্মই ছোট নয়, সব ধর্মই সমান। ᱦᱮᱸ? ᱟᱫᱚ ᱚᱱᱟ ᱞᱮᱠᱟ ᱠᱟᱛᱮ ᱜᱮ ᱛᱟᱦᱚᱞᱮ ᱱᱤᱛᱚᱜ ᱫᱚ ᱡᱮᱦᱮᱛᱩ ᱱᱚᱰᱮ ᱫᱚᱧ ᱜᱚᱴᱟ ᱦᱚᱴᱚ ᱟᱠᱟᱫ ᱠᱚᱣᱟ ᱥᱟᱱᱛᱟᱲ ᱥᱟᱹᱨᱤ ᱫᱷᱚᱨᱚᱢ ᱨᱮᱱ, ᱦᱮᱸ ᱥᱮ, ᱜᱚᱵᱮᱥᱚᱠ ᱞᱮᱠᱟᱛᱮ, ᱟᱫᱚ ᱱᱩᱠᱩ ᱫᱚ ᱦᱟᱸᱜ ᱪᱮᱫ ᱮᱢ ᱯᱷᱳᱱ ᱞᱮᱫᱼᱟ? ᱦᱮᱸ, ᱟᱫᱚ ᱱᱩᱠᱩ ᱦᱟᱸᱜ ᱠᱚ ᱚᱱᱟ ᱯᱟᱸᱡᱟ ᱨᱮ, ᱚᱱᱟ ᱥᱟᱵ ᱫᱚᱦᱚ ᱨᱮᱠᱚ ᱛᱟᱦᱮᱱ ᱠᱟᱱᱟ᱾ ᱟᱨ ᱱᱤᱛᱚᱜ ᱫᱚ ᱤᱧ ᱫᱚ ᱱᱚᱣᱟ ᱟᱹᱫᱤᱵᱟᱹᱥᱤ, ᱟᱵᱚᱣᱟᱜ ᱥᱟᱨᱱᱟ ᱫᱷᱚᱨᱚᱢ ᱪᱮᱫ ᱠᱟᱱᱟ, ᱪᱮᱫᱟᱜ ᱵᱚᱱ ᱠᱷᱚᱡᱚᱜ ᱠᱟᱱᱟ, ᱦᱮᱸ, ᱚᱱᱟ ᱱᱤᱛᱚᱜ ᱠᱚ ᱛᱩᱱᱠᱷᱤ ᱛᱚᱞᱟᱥ ᱨᱤᱧ, ᱢᱟᱱᱮ ᱵᱚᱞᱚᱱ ᱠᱟᱱ ᱛᱟᱵᱚᱱᱟ, ᱵᱩᱡᱽ ᱫᱟᱢ? ᱦᱮᱸ, ᱮᱠᱫᱚᱢ ᱵᱚᱞᱚᱱ ᱢᱮ᱾ ᱵᱚᱞᱚᱱ ᱢᱮ, ᱛᱩᱱᱠᱷᱤ ᱛᱚᱞᱟᱥ ᱦᱩᱭᱩᱜᱼᱟ, ᱛᱚᱵᱮ ᱮᱱᱟᱝ ᱟᱢᱟᱜ ᱦᱚᱸ ᱢᱟᱱᱮ ᱢᱚᱱᱮ ᱡᱤᱣᱤ ᱥᱟᱱᱛᱤᱜᱼᱟ ᱛᱟᱢ᱾ ᱦᱮᱸ, ᱦᱮᱸ᱾ ᱦᱳᱭ, ᱚᱱᱟ ᱨᱮᱭᱟᱜ ᱵᱟᱲᱟᱭ ᱦᱩᱭᱩᱜᱼᱟ ᱛᱚ, ᱱᱚᱰᱮ ᱪᱮᱫ ᱢᱮᱱᱟᱜᱼᱟ, ᱪᱮᱫ ᱵᱟᱹᱱᱩᱜᱼᱟ᱾ ᱦᱮᱸ, ᱟᱨ ᱵᱟᱝᱠᱷᱟᱱ ᱫᱚ ᱮᱠᱫᱚᱢ ᱢᱤᱫᱴᱤᱡ ᱨᱮᱜᱮᱢ ᱵᱚᱞᱚ ᱠᱚᱜᱼᱟ, ᱚᱱᱟ ᱨᱮᱜᱮᱢ ᱡᱷᱟᱹᱞᱤ ᱛᱷᱟᱹᱞᱤ ᱩᱛᱟᱹᱨᱚᱜᱼᱟ᱾ ᱦᱮᱸ, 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 ᱦᱮᱸ᱾ ᱦᱳᱭ᱾ ᱡᱚᱛᱚ ᱦᱚᱲᱟᱜ ᱜᱮ ᱵᱟᱲᱟᱭ ᱫᱚᱨᱠᱟᱨ, ᱚᱱᱟ ᱨᱮ ᱪᱮᱫ ᱢᱮᱱᱟᱜᱼᱟ, ᱱᱚᱣᱟ ᱨᱮ ᱪᱮᱫ ᱢᱮᱱᱟᱜᱼᱟ᱾ ᱦᱮᱸ, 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 ᱦᱮᱸ᱾ ᱦᱳᱭ᱾ ᱮᱱᱠᱷᱟᱱ ᱡᱟᱦᱟᱸ ᱟᱹᱞᱤᱧ ᱢᱮᱱᱟ, ᱡᱟᱦᱟᱸ ᱜᱮᱵᱚᱱ ᱧᱟᱢᱟ, ᱢᱤᱫ ᱫᱷᱟᱣ ᱵᱚᱱ ᱧᱟᱢ ᱠᱮᱫ ᱠᱷᱟᱱ ᱟᱵᱚᱣᱟᱜ ᱢᱤᱫᱴᱤᱡ ᱪᱤᱱᱛᱟᱹ ᱪᱟᱵᱟᱜᱼᱟ, ᱟᱵᱚᱣᱟᱜ ᱚᱱᱟ ᱨᱮᱭᱟᱜ ᱤᱭᱟᱹ ᱦᱚᱸ ᱪᱟᱵᱟᱜᱼᱟ, ᱚᱱᱟ ᱵᱤᱨᱳᱫᱷ ᱦᱚᱸ ᱪᱟᱵᱟᱜᱼᱟ ᱛᱟᱭᱚᱢ᱾ ᱦᱮᱸ, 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 ᱦᱮᱸ᱾ ᱥᱮᱫᱟᱭ ᱦᱚᱸᱛᱚ ᱠᱚ ᱮᱢᱟᱫ ᱵᱚᱱ ᱜᱮᱭᱟ ᱛᱟᱦᱮᱸᱫ᱾ ᱦᱮᱸ, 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 ᱦᱮᱸ᱾ ᱥᱚᱨᱠᱟᱨ ᱟᱡᱟᱜ ᱞᱮᱠᱟ ᱛᱮᱠᱚ ᱧᱩᱛᱩᱢ ᱞᱮᱫ ᱜᱮᱭᱟ ᱠᱚ, ᱩᱱ ᱡᱚᱦᱚᱜ ᱵᱟᱵᱚ ᱱᱮᱭᱟᱣ ᱨᱚᱯᱚᱲ ᱞᱮᱱᱟ, ᱦᱮᱸ? ᱦᱮᱸ, ᱦᱮᱸ, ᱦᱮᱸ᱾ ᱟᱨ ᱱᱤᱛᱚᱜ ᱪᱮᱫᱟᱜ ᱵᱚ ᱱᱮᱭᱟᱣ ᱨᱚᱯᱚᱲᱚᱜᱼᱟ? ᱦᱮᱸ, ᱦᱮᱸ, ᱦᱮᱸ᱾ ᱟᱫᱚ, ᱟᱪᱪᱷᱟ, ᱟᱨᱚ ᱪᱮᱫ ᱠᱚᱪᱚᱢ ᱫᱤᱥᱟᱹ ᱞᱮᱫ ᱛᱟᱞᱟᱝ ᱛᱮᱢ ᱯᱷᱳᱱ ᱵᱟᱲᱟ ᱞᱮᱫᱟ? ᱦᱳᱭ, ᱱᱚᱣᱟ ᱠᱚᱜᱮ ᱫᱮᱥ ᱫᱤᱥᱚᱢ ᱨᱮ ᱤᱧ ᱢᱮᱱᱟ, ᱪᱮᱫ ᱠᱚᱪᱚᱧ ᱧᱮᱞᱟ ᱛᱚ ᱛᱟᱦᱮᱸᱫ ᱛᱟᱢ ᱢᱟᱲᱟᱝ ᱢᱟ᱾ ᱮᱴᱟᱜ, ᱱᱤᱛᱚᱜ ᱱᱚᱣᱟ ᱥᱟᱨᱱᱟ ᱫᱷᱚᱨᱚᱢ ᱨᱮᱭᱟᱜ ᱢᱟ ᱱᱟᱦᱟᱜ ᱵᱟᱹᱧ ᱧᱮᱞᱮᱫᱼᱟ ᱛᱟᱢ, ᱟᱹᱣᱨᱤᱧ ᱧᱮᱞᱟ᱾ ᱵᱚᱞᱚ ᱠᱟᱛᱮ ᱦᱮᱸ, ᱟᱫᱚ ᱱᱚᱰᱮ ᱵᱟᱹᱧ ᱵᱚᱞᱚ ᱟᱠᱟᱱ ᱛᱟᱦᱮᱱᱟ ᱛᱚ, ᱟᱫᱚ ᱛᱮᱦᱮᱧ ᱠᱷᱚᱱᱤᱧ ᱵᱚᱞᱚᱱ ᱠᱟᱱᱟ, ᱠᱟᱨᱚᱱ ᱵᱮᱥ ᱵᱟᱹᱲᱤᱡ ᱵᱟᱢ ᱵᱟᱲᱟᱭ ᱞᱮᱠᱷᱟᱱ ᱚᱱᱟ ᱨᱮᱱᱟᱜ ᱦᱮᱲᱮᱢ ᱠᱟᱥᱟ ᱨᱟᱥᱟ ᱫᱚ ᱪᱤᱠᱟᱹᱛᱮᱢ ᱵᱩᱡᱽ ᱧᱟᱢᱟ? ᱮᱴᱟᱜᱟᱜ ᱠᱚᱧ ᱧᱮᱞᱮᱫᱼᱟ ᱛᱚ ᱛᱟᱦᱮᱸᱫ, ᱪᱮᱫ ᱠᱚᱪᱚᱝ ᱚᱸᱰᱮ ᱢᱟ ᱪᱤᱞᱤ ᱥᱮᱛᱟ ᱥᱩᱠᱨᱤ ᱠᱚᱢ ᱠᱷᱟᱹᱲᱮᱫ ᱠᱚᱣᱟ ᱛᱟᱦᱮᱸᱫ, ᱚᱠᱟ ᱠᱚᱥᱮᱫ ᱠᱚ᱾ ᱱᱚᱣᱟ ᱫᱚ ᱱᱟᱴᱴᱚ ᱥᱟᱞᱟ ᱠᱟᱱᱟ, ᱦᱮᱸ ᱥᱮ? ᱦᱳᱭ᱾ ᱢᱟᱱᱮ ᱤᱧ ᱟᱢ ᱵᱟᱢ ᱮᱜᱮᱨ ᱞᱮᱱᱠᱷᱟᱱ ᱛᱚ ᱱᱟᱴᱚᱠ ᱛᱚ ᱵᱟᱝ ᱡᱚᱢᱟᱜᱼᱟ, ᱦᱮᱸ ᱥᱮ? ᱦᱳᱭ, ᱟᱫᱚ ᱱᱤᱛᱚᱜ ᱱᱟᱯᱟᱭ ᱠᱟᱛᱷᱟᱢ ᱢᱮᱱ ᱠᱮᱫ ᱠᱷᱟᱡ ᱫᱚ ᱚᱱᱛᱮ ᱨᱮᱭᱟᱜ ᱫᱚ ᱜᱟᱞᱢᱟᱨᱟᱣ ᱜᱤᱧ ᱪᱟᱵᱟ ᱠᱮᱜᱼᱟ, ᱪᱮᱫ ᱤᱧ ᱜᱟᱞᱢᱟᱨᱟᱣᱟ? ᱱᱤᱛᱚᱜ ᱵᱮᱥ ᱜᱮ, ᱦᱳᱭ᱾ ᱨᱟᱹᱥᱠᱟᱹᱢ ᱦᱮᱡ ᱞᱮᱱᱠᱷᱟᱱ ᱦᱟᱱᱛᱮᱱᱟᱜ ᱜᱟᱞᱢᱟᱨᱟᱣ ᱠᱟᱛᱮ ᱢᱟ ᱯᱷᱟᱭᱫᱟ ᱵᱟᱹᱱᱩᱜᱼᱟ ᱪᱮ? ᱦᱮᱸ, ᱦᱮᱸ, ᱦᱮᱸ᱾ ᱦᱳᱭ, ᱚᱱᱟ ᱫᱚ ᱪᱟᱵᱟᱭᱮᱱᱟ᱾ ᱱᱤᱛᱚᱜ ᱵᱮᱥ ᱠᱟᱛᱷᱟᱢ ᱞᱟᱹᱭ ᱠᱮᱜᱼᱟ ᱡᱮ ᱤᱧᱦᱚᱸ ᱱᱚᱰᱮ ᱢᱟᱱᱮ ᱱᱤᱛᱚᱜ ᱫᱚ ᱟᱹᱫᱤᱵᱟᱹᱥᱤ ᱥᱟᱨᱱᱟ ᱫᱷᱚᱨᱚᱢ ᱨᱮ ᱵᱚᱞᱚ ᱠᱟᱛᱮ ᱱᱚᱰᱮᱱᱟᱜ ᱢᱤᱫ ᱫᱷᱟᱣ ᱤᱭᱟᱹ ᱠᱚᱧ ᱦᱟᱛᱟᱣᱟ ᱢᱮᱱᱮᱫᱼᱟ, ᱟᱨ ᱪᱮᱫ ᱮᱱᱠᱷᱟᱱ ᱚᱸᱰᱮ ᱟᱨᱚ? ᱦᱮᱸ, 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 ᱦᱮᱸ᱾ ᱛᱚᱵᱮ ᱚᱱᱟᱜᱮ ᱠᱩᱥᱤ ᱨᱮᱭᱟᱜ ᱠᱟᱛᱷᱟ ᱠᱟᱱᱟ᱾ ᱦᱮᱸ, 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 ᱦᱮᱸ᱾ ᱟᱫᱚ ᱡᱟᱠ, ᱮᱠᱷᱚᱱ ᱥᱟᱱᱛᱟᱲᱟᱜ ᱦᱳᱠ, ᱟᱹᱫᱤᱵᱟᱹᱥᱤᱭᱟᱜ ᱦᱳᱠ, ᱟᱨ ᱥᱚᱵᱚᱨ ᱵᱚᱭᱦᱟ ᱦᱳᱠ, ᱜᱳᱸᱰ ᱵᱚᱭᱦᱟ ᱦᱳᱠ, ᱫᱷᱚᱨᱚᱢ ᱛᱚ ᱥᱟᱹᱨᱤ ᱠᱟᱱᱟ, ᱵᱟᱝ ᱮᱲᱮᱭᱟ᱾ ᱦᱮᱸ, ᱫᱷᱚᱨᱚᱢ ᱫᱚ ᱥᱟᱹᱨᱤ ᱠᱟᱱ ᱜᱮᱭᱟ ᱡᱚᱛᱚ᱾ ᱟᱨ ᱟᱹᱫᱤᱵᱟᱹᱥᱤ ᱞᱮᱠᱟᱛᱮ ᱟᱹᱰᱤ ᱜᱟᱱ ᱡᱤᱱᱤᱥ ᱥᱚᱨᱠᱟᱨᱟᱜ ᱟᱵᱚ ᱯᱷᱟᱭᱫᱟ ᱵᱚ ᱦᱟᱛᱟᱣᱮᱫ ᱜᱮᱭᱟ ᱪᱮ? ᱦᱮᱸ, ᱦᱮᱸ, ᱦᱮᱸ᱾ ᱠᱟᱛᱷᱟ ᱚᱱᱟ ᱟᱪᱪᱷᱟ, ᱟᱨ ᱢᱤᱫᱴᱮᱱ ᱜᱚᱢᱠᱮ, ᱟᱥᱟᱢ ᱨᱮᱱ ᱥᱟᱱᱛᱟᱲ ᱫᱚ ᱩᱱᱠᱩ ᱫᱚ ᱴᱤ ᱴᱨᱟᱭᱤᱵᱽ ᱠᱚ ᱧᱩᱛᱩᱢ ᱠᱟᱜ ᱠᱚᱣᱟ, OBC᱾ ᱦᱚᱸ, ᱚᱱᱟ ᱵᱟᱰᱟᱭᱟᱵᱚ, ᱴᱤ ᱴᱨᱟᱭᱤᱵᱽ᱾ ᱚᱸᱰᱮ ᱫᱚ ᱩᱱᱠᱩ ᱫᱚ ᱢᱟᱱᱮ ᱵᱟᱝ ᱫᱚᱠᱚ ᱡᱮᱱᱟᱨᱮᱞ ᱟᱠᱟᱱ ᱪᱮ ᱡᱮᱱᱟᱨᱮᱞ ᱥᱤᱴ ᱨᱮ ᱢᱮᱱᱟᱜ ᱠᱚᱣᱟ᱾ ᱵᱟᱝ, ᱡᱮᱱᱟᱨᱮᱞ ᱫᱚ ᱵᱟᱝ᱾ ᱤᱧ ᱧᱮᱞ ᱢᱟ ᱟᱲᱟᱜ ᱟᱠᱟᱫᱟᱹᱧ ᱦᱟᱸᱜ, ᱢᱤᱫᱴᱮᱱ ᱦᱟᱸᱜ ᱪᱤᱞᱤ ᱜᱚᱢᱠᱮ ᱤᱧᱮ ᱯᱷᱳᱱ ᱟᱹᱫᱤᱧ ᱛᱟᱦᱮᱱ, ᱟᱫᱚᱧ ᱠᱩᱞᱤ ᱠᱮᱫᱮᱭᱟ, ᱩᱱᱠᱩ ᱫᱚ ᱴᱤ ᱴᱨᱟᱭᱤᱵᱽ, ᱢᱟᱱᱮ ᱪᱟ ᱨᱮᱠᱚ ᱠᱟᱹᱢᱤ ᱦᱚᱛᱮ ᱛᱮ ᱩᱱᱠᱩ ᱫᱚ ᱪᱟ ᱩᱯᱚᱡᱟᱹᱛᱤ᱾ ᱦᱮᱸ᱾ ᱪᱟᱭ ᱟᱹᱫᱤᱵᱟᱹᱥᱤ᱾ ᱦᱮᱸ, ᱩᱯᱚᱡᱟᱹᱛᱤ, ᱴᱨᱟᱭᱤᱵᱽ ᱢᱟᱱᱮ ᱩᱯᱚᱡᱟᱹᱛᱤ, ᱪᱟ ᱩᱯᱚᱡᱟᱹᱛᱤ᱾ ᱟᱨᱚ ᱢᱮᱱᱫᱟ ᱡᱮ ᱠᱚᱭᱞᱟ ᱠᱚᱨᱮ ᱠᱚ ᱠᱟᱹᱢᱤ ᱠᱟᱱᱟ, ᱩᱱᱠᱩ ᱫᱚ ᱠᱳᱞ ᱴᱨᱟᱭᱤᱵᱽ ᱠᱚ ᱧᱩᱛᱩᱢᱮᱫ ᱠᱚᱣᱟ᱾ ᱟᱫᱚ ᱵᱟᱝ, ᱩᱱᱠᱩ ᱠᱳᱞ ᱴᱨᱟᱭᱤᱵᱽ ᱫᱚ ᱵᱟᱵᱚ ᱟᱸᱡᱚᱢ ᱟᱠᱟᱫᱼᱟ, ᱞᱮᱠᱤᱱ ᱴᱤ ᱴᱨᱟᱭᱤᱵᱽ ᱫᱚᱵᱚ ᱟᱸᱡᱚᱢ ᱟᱠᱟᱫᱼᱟ, ᱟᱹᱞᱤᱧ ᱦᱚᱸᱞᱤᱧ ᱵᱟᱰᱟᱭᱟ ᱟᱥᱟᱢ ᱨᱮᱭᱟᱜ ᱫᱚ᱾ ᱦᱳᱭ᱾ ᱟᱫᱚ ᱚᱱᱟᱛᱮ ᱛᱟᱦᱚᱞᱮ ᱟᱫᱚ ᱧᱮᱞᱮᱫ ᱠᱚᱣᱟᱹᱧ ᱱᱚᱰᱮ ᱜᱮ, ᱟᱫᱚ ᱟᱞᱮ ᱱᱚᱰᱮ ᱟᱹᱫᱤᱵᱟᱹᱥᱤ ᱥᱚᱵᱚᱨ ᱵᱚᱭᱦᱟ ᱥᱟᱨᱱᱟ ᱫᱷᱚᱨᱚᱢ ᱠᱚ ᱫᱚᱢᱮ ᱠᱚ ᱜᱚᱲᱚᱣᱟᱹᱧ ᱠᱟᱱᱟ ᱠᱟᱹᱢᱤ ᱠᱚ, ᱟᱨ ᱥᱟᱱᱛᱟᱲ ᱥᱟᱹᱨᱤ ᱫᱷᱚᱨᱚᱢ ᱫᱚ ᱫᱚᱢᱮ ᱠᱚ ᱜᱚᱲᱚᱣᱟᱢᱟ᱾ ᱫᱚᱢᱮ ᱢᱮᱱᱟᱜ ᱠᱚᱣᱟ ᱪᱮ ᱥᱟᱨᱱᱟ ᱫᱷᱚᱨᱚᱢ ᱠᱚᱫᱚ, ᱟᱨ ᱟᱵᱚ ᱥᱟᱱᱛᱟᱲ ᱠᱚᱦᱚᱸ ᱛᱚ ᱵᱟᱝᱜᱟᱞ ᱨᱮ ᱟᱹᱰᱤ ᱥᱟᱸᱜᱮ ᱜᱮ ᱢᱮᱱᱟᱜ ᱠᱚᱣᱟ ᱥᱟᱨᱱᱟ ᱫᱷᱚᱨᱚᱢ ᱠᱚ᱾ ᱦᱮᱸ, ᱦᱮᱸ, ᱟᱹᱰᱤ ᱥᱟᱸᱜᱮ᱾ ᱛᱚᱵᱮ, ᱫᱚᱢᱮ ᱥᱟᱸᱜᱮ ᱢᱮᱱᱟᱜ ᱠᱚᱣᱟ᱾ ᱦᱮᱸ, ᱦᱮᱸ᱾ ᱟᱫᱚ ᱚᱱᱟᱜᱮ ᱞᱮᱠᱷᱟ ᱨᱤᱧ ᱟᱫᱚᱧ ᱟᱬᱜᱚᱱ ᱠᱟᱱ ᱛᱟᱵᱚᱱᱟ, ᱵᱩᱡᱽ ᱫᱟᱢ? ᱦᱮᱸ᱾ ᱢᱟᱱᱮ ᱞᱮᱠᱷᱟ ᱠᱟᱛᱮᱫ ᱵᱟᱝ, ᱞᱮᱠᱷᱟ ᱠᱟᱛᱮᱫ ᱰᱷᱮᱨ ᱟᱨ ᱠᱚᱢ ᱵᱟᱝ ᱤᱭᱟᱹ ᱞᱮᱠᱷᱟᱱ ᱫᱚ ᱪᱤᱠᱟᱹᱛᱮᱢ ᱵᱩᱡᱽ ᱫᱟᱲᱮᱭᱟᱜᱼᱟ? ᱦᱳᱭ, ᱢᱟᱱᱮ ᱵᱷᱳᱴ ᱞᱮᱠᱟ ᱞᱮᱠᱷᱟ ᱦᱩᱭᱩᱜ ᱜᱮᱭᱟ, ᱵᱷᱟᱹᱭ, ᱡᱟᱦᱟᱸᱭ ᱵᱷᱳᱴ ᱰᱷᱮᱨᱮ ᱧᱟᱢᱟ ᱩᱱᱤ ᱜᱮᱥᱮ ᱡᱤᱛᱠᱟᱹᱨᱚᱜᱼᱟ᱾ ᱟᱬᱜᱚ ᱢᱟ ᱟᱹᱰᱤ ᱦᱚᱲᱮᱢ ᱟᱬᱜᱚ ᱠᱚᱜᱼᱟ, ᱦᱮᱸ? ᱦᱮᱸ, ᱦᱮᱸ, ᱢᱤᱫᱴᱤᱡ ᱥᱤᱴ ᱜᱮ, ᱡᱟᱦᱟᱸ ᱞᱮᱠᱟ ᱢᱤᱫᱴᱤᱡ MP seat ᱨᱮ ᱩᱱᱟᱹᱜ ᱥᱟᱸᱜᱮ ᱠᱚ ᱟᱬᱜᱚᱱᱟ, ᱚᱱᱠᱟ ᱜᱮ ᱫᱷᱚᱨᱚᱢ ᱫᱚ ᱦᱟᱸᱜ ᱢᱤᱫᱴᱤᱡ ᱜᱮ ᱮᱢᱟᱢᱟ, ᱦᱟᱱᱟ ᱱᱚᱣᱟ ᱫᱷᱚᱨᱚᱢ ᱠᱚᱜ ᱢᱮ ᱥᱮ ᱦᱟᱱᱟ ᱱᱚᱣᱟ ᱯᱟᱨᱴᱤ ᱠᱚᱜ ᱢᱮ, ᱮᱱᱠᱷᱟᱱ ᱢᱤᱫᱴᱤᱡ ᱜᱮ ᱱᱟᱦᱟᱜ ᱮᱢ ᱯᱟᱲᱟᱣᱟ᱾ ᱦᱮᱸ, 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 ᱦᱮᱸ᱾ ᱟᱫᱚ ᱚᱱᱟ ᱞᱮᱠᱟ ᱠᱟᱛᱮ ᱛᱟᱦᱚᱞᱮ ᱤᱧ ᱦᱚᱧ ᱪᱤᱱᱛᱟᱹ ᱵᱷᱟᱵᱽᱱᱟ ᱵᱟᱲᱟ ᱠᱮᱫᱟ, ᱟᱹᱰᱤ ᱫᱤᱱ ᱛᱚ ᱥᱟᱱᱛᱟᱲ, ᱥᱟᱱᱛᱟᱲ ᱠᱟᱛᱮ ᱤᱧ ᱥᱟᱱᱛᱟᱲᱮᱱ ᱥᱟᱹᱨᱤ ᱫᱷᱚᱨᱚᱢᱮᱱ ᱜᱮᱭᱟ, ᱦᱮᱸ᱾ ᱦᱮᱸ, ᱟᱫᱚ ᱛᱟᱦᱚᱞᱮ ᱥᱟᱱᱛᱟᱲ ᱫᱚ ᱱᱤᱛᱚᱜ ᱫᱚ ᱦᱟᱸᱜ ᱡᱚᱛᱚ ᱦᱟᱸᱜ ᱤᱧ ᱥᱟᱢᱴᱟᱣ ᱦᱚᱴᱚ ᱟᱠᱟᱫ ᱠᱚᱣᱟ, ᱦᱮᱸ᱾ ᱟᱪᱪᱷᱟ, ᱱᱚᱣᱟ ᱞᱤᱧ ᱧᱮᱞ ᱠᱮᱜᱼᱟ ᱟᱹᱞᱤᱧ, ᱦᱮᱸ᱾ ᱟᱯᱮ ᱵᱟᱝᱞᱟ ᱨᱮᱭᱟᱜ ᱜᱮ ᱱᱤᱛᱚᱜ ᱞᱤᱧ ᱩᱭᱦᱟᱹᱨ ᱧᱚᱜ ᱠᱮᱜᱼᱟ᱾ ᱦᱮᱸ᱾ ᱡᱟᱦᱟᱸ ᱞᱮᱠᱟ ᱩᱱᱠᱩ ᱥᱚᱨᱮᱱ ᱥᱚᱨᱮᱱ ᱠᱤᱱ ᱵᱟᱯᱞᱟᱭᱮᱱᱟ, ᱦᱮᱸ? ᱦᱮᱸ, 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 ᱦᱮᱸ᱾ ᱟᱫᱚ ᱚᱱᱟ ᱨᱮᱭᱟᱜ ᱦᱚᱸ ᱟᱹᱰᱤ ᱡᱳᱨ ᱠᱚᱱᱴᱨᱳᱵᱷᱟᱨᱥᱤ ᱪᱟᱞᱟᱜ ᱠᱟᱱ ᱫᱚ᱾ ᱦᱮᱸ, ᱟᱫᱚ ᱠᱚᱱᱴᱨᱳᱵᱷᱟᱨᱥᱤ ᱫᱚ ᱪᱮᱫ ᱦᱚᱸ ᱵᱟᱝ, ᱠᱚᱲᱟ ᱠᱩᱲᱤ ᱠᱚ ᱵᱟᱯᱞᱟ ᱟᱠᱟᱫ ᱵᱚᱱᱟ, ᱩᱱᱠᱩ ᱥᱮᱫᱟᱭ ᱨᱮᱱ ᱯᱤᱞᱪᱩ ᱦᱟᱲᱟᱢ ᱯᱤᱞᱪᱩ ᱵᱩᱲᱦᱤ, ᱦᱮᱸ᱾ ᱦᱳᱭ, ᱚᱱᱟ ᱨᱮᱭᱟᱜ ᱫᱚ ᱩᱱᱟᱹᱜ ᱠᱚ ᱠᱚᱱᱴᱨᱳᱵᱷᱟᱨᱥᱤ, ᱚᱱᱟ ᱠᱚᱨᱮ ᱫᱚ ᱩᱱᱟᱹᱜ ᱠᱚᱱᱴᱨᱳᱵᱷᱟᱨᱥᱤ ᱨᱮᱭᱟᱜ ᱫᱚᱨᱠᱟᱨ ᱦᱚᱸ ᱵᱟᱹᱱᱩᱜᱼᱟ ᱟᱹᱞᱤᱧᱟᱜ ᱢᱮᱱ ᱞᱮᱠᱟᱛᱮ᱾ ᱩᱱᱠᱤᱱ ᱫᱚ ᱚᱱᱮ ᱛᱚ ᱠᱟᱨ ᱥᱚᱨᱮᱱ ᱨᱮ, ᱩᱱᱤ ᱥᱚᱨᱮᱱ ᱠᱩᱲᱤ ᱫᱚ ᱠᱟᱨ ᱥᱚᱨᱮᱱ ᱨᱮ ᱨᱟᱠᱟᱵᱮᱢ, ᱛᱟᱨᱟ ᱥᱚᱨᱮᱱ, ᱩᱱᱤ ᱛᱚ ᱟᱨᱚ ᱠᱟᱨ ᱥᱚᱨᱮᱱ ᱮᱱ ᱫᱚ ᱚᱸᱰᱮ, ᱟᱨᱚ ᱥᱚᱨᱮᱱ ᱮᱱ ᱜᱮᱛᱚᱭ᱾ ᱟᱨ ᱴᱤᱠᱟᱹ ᱢᱩᱨᱢᱩ, ᱦᱮᱸ᱾ ᱴᱤᱠᱟᱹ ᱢᱩᱨᱢᱩ ᱴᱤᱠᱟᱹᱜ ᱠᱤᱱᱟ, ᱵᱟᱥ᱾ ᱮᱠᱫᱚᱢ ᱦᱟᱱᱟ ᱱᱟ ᱯᱤᱞᱪᱩ ᱦᱟᱲᱟᱢ ᱯᱤᱞᱪᱩ ᱵᱩᱲᱦᱤᱭᱟᱜ ᱥᱟᱥᱛᱨᱚ ᱢᱚᱛ ᱛᱮ ᱥᱟᱹᱨᱤ ᱫᱷᱚᱨᱚᱢ ᱜᱚᱫ ᱠᱟᱹᱠᱤᱱᱟᱭ, ᱵᱩᱡᱽ ᱫᱟᱢ? ᱛᱚᱵᱮ, ᱦᱳᱭ᱾ ᱛᱟᱦᱞᱮ ᱜᱮᱛᱚ ᱟᱫᱚ ᱪᱟᱵᱟᱭᱮᱱᱟ᱾ ᱟᱫᱚ ᱪᱮᱫ ᱟᱫᱚ ᱠᱚᱱᱴᱨᱳᱵᱷᱟᱨᱥᱤ ᱠᱟᱛᱮ ᱫᱚ? ᱩᱱᱠᱤᱱ ᱛᱚᱵᱮ ᱩᱱᱟᱹᱜ ᱮᱢ ᱠᱚᱱᱴᱨᱳᱵᱷᱟᱨᱥᱤ ᱨᱮ ᱦᱤᱡᱩᱜ ᱟᱯᱲᱮ ᱥᱚᱢᱟᱡᱽ ᱨᱮ ᱟᱹᱣᱨᱤ ᱠᱚᱱᱴᱨᱳᱵᱷᱟᱨᱥᱤ ᱞᱟᱦᱟ ᱨᱮᱜᱮ ᱩᱱᱠᱤᱱ ᱥᱟᱹᱨᱤ ᱫᱷᱚᱨᱚᱢ ᱵᱟᱯᱞᱟ ᱫᱚᱠᱤᱱ ᱪᱩᱠᱟᱹᱣ ᱠᱟᱜᱼᱟ᱾ ᱛᱚᱵᱮ? ᱦᱮᱸ? ᱚᱱᱟ ᱢᱟᱠᱤᱱ ᱪᱩᱠᱟᱹᱣ ᱟᱠᱟᱫ, ᱟᱨ ᱪᱮᱫ ᱠᱚᱱᱴᱨᱳᱵᱷᱟᱨᱥᱤ ᱠᱟᱛᱮ? ᱦᱮᱸ, ᱟᱫᱚ ᱚᱱᱟ ᱠᱚᱱᱴᱨᱳᱵᱷᱟᱨᱥᱤ ᱵᱚᱨᱚᱝ ᱫᱮᱱ ᱵᱚᱨᱚᱝ ᱟᱞᱮ ᱵᱷᱚᱡᱽ ᱠᱷᱟᱣᱟ ᱞᱮ ᱵᱮᱱ, ᱤᱱᱟᱹ ᱠᱷᱟᱡ ᱜᱮ ᱥᱟᱹᱨᱤ ᱫᱷᱚᱨᱚᱢ ᱪᱟᱵᱟᱭᱮᱱᱟ᱾ ᱴᱷᱤᱠᱮᱢ ᱢᱮᱱ ᱠᱮᱜᱼᱟ, ᱵᱷᱚᱡᱽ ᱠᱷᱟᱣᱟ ᱞᱮ ᱵᱤᱱ, ᱟᱹᱵᱤᱱ ᱛᱟᱦᱮᱱ ᱵᱤᱱ᱾ ᱦᱮᱸ? ᱢᱟᱨᱟᱝ ᱵᱩᱨᱩ ᱞᱟᱹᱜᱤᱫ ᱯᱩᱸᱲ ᱵᱚᱫᱟ, ᱦᱮᱸ ᱜᱚᱝᱠᱮ᱾ ᱦᱳᱭ, ᱦᱳᱭ, ᱦᱳᱭ᱾ ᱢᱟᱨᱟᱝ ᱵᱩᱨᱩ ᱞᱟᱹᱜᱤᱫ ᱯᱩᱸᱲ ᱵᱚᱫᱟ ᱮᱢᱚᱜ ᱵᱮᱱ ᱜᱟᱛᱮ, ᱟᱨ ᱡᱟᱦᱮᱨ ᱮᱨᱟ ᱞᱟᱹᱜᱤᱫ ᱜᱩᱞᱤ ᱯᱟᱹᱴᱷᱤ᱾ ᱦᱮᱸ? ᱵᱟᱥ, ᱪᱟᱵᱟᱭᱮᱱᱟ᱾ ᱦᱮᱸ, ᱟᱨ 12 ᱵᱩᱱᱤᱭᱟᱹ ᱥᱤᱢ ᱠᱚ ᱞᱚᱴᱚ ᱯᱚᱴᱚ ᱠᱟᱛᱮ ᱟᱞᱮ ᱥᱚᱲᱮ ᱠᱷᱟᱣᱟ ᱞᱮᱵᱮᱱ, ᱟᱵᱮᱱ ᱫᱚ ᱯᱩᱨᱟᱹ ᱫᱩᱞᱟᱹᱲᱚᱜ ᱵᱮᱱ᱾ ᱫᱩᱞᱟᱹᱲᱚᱜ, ᱚᱱᱟ ᱥᱟᱹᱨᱤ ᱠᱟᱱ ᱜᱮᱭᱟ᱾ ᱪᱤᱠᱟᱹᱛᱮ ᱯᱟᱴᱷᱟᱲ ᱧᱮᱞ ᱠᱚᱵᱤᱱ, ᱯᱟᱴᱷᱟᱲ ᱢᱟ ᱢᱤᱫ ᱯᱟᱴᱷᱟ ᱨᱮᱭᱟᱜ ᱢᱟᱹᱢᱟᱹ ᱡᱩᱫᱤ ᱢᱤᱫᱴᱤᱡ ᱮᱸᱜᱟᱛᱤᱡ ᱦᱚᱸ ᱮᱴᱟᱜ ᱮᱴᱟᱜ ᱠᱤᱱ ᱢᱟᱹᱢᱟᱹ ᱟᱠᱟᱫᱼᱟ, ᱦᱮᱸ, ᱮᱱᱠᱷᱟᱱ ᱦᱮᱸ᱾ ᱟᱹᱠᱤᱱ ᱦᱚᱸᱠᱤᱱ ᱵᱟᱯᱞᱟᱜᱼᱟ᱾ ᱟᱞᱮ ᱵᱟᱲᱟᱭ ᱵᱮᱱ ᱥᱮ, 2010 ᱥᱟᱞ ᱨᱮ ᱦᱮᱢᱵᱨᱚᱢ ᱠᱚᱲᱟ, ᱦᱮᱢᱵᱨᱚᱢ ᱠᱩᱲᱤ ᱜᱤᱫᱽᱨᱟᱹ ᱠᱤᱱ ᱵᱟᱯᱞᱟᱭᱮᱱᱟ, ᱫᱚᱦᱚ ᱟᱠᱟᱱᱟ ᱠᱤᱱ᱾ ᱦᱮᱸ᱾ ᱟᱫᱚ ᱚᱱᱟ ᱠᱤᱱ ᱡᱚᱢ ᱦᱚᱪᱚ ᱠᱮᱫ ᱠᱷᱟᱱ ᱟᱞᱮ ᱡᱚᱛᱚ ᱯᱟᱯ ᱠᱚᱞᱮ ᱢᱩᱠᱛᱚ ᱜᱚᱫ ᱠᱟᱫᱟ᱾ ᱢᱩᱠᱛᱚ ᱵᱟᱠᱷᱟᱡ ᱫᱚ ᱚᱱᱟᱨᱮ ᱩᱱᱟᱹᱜ ᱠᱚᱱᱴᱨᱳᱵᱷᱟᱨᱥᱤ ᱠᱟᱛᱮ ᱫᱚ ᱢᱟᱱᱮ ᱡᱚᱢ ᱧᱟᱢ ᱞᱮᱱᱠᱷᱟᱡ ᱜᱮ ᱡᱚᱛᱚ ᱢᱩᱠᱛᱚᱜᱼᱟ, ᱠᱳᱱᱳ ᱵᱮᱯᱟᱨ ᱵᱟᱹᱱᱩᱜᱼᱟ᱾ ᱟᱨ ᱚᱱᱠᱟ ᱡᱟᱦᱟᱸᱭ ᱯᱟᱨᱜᱟᱱᱟ ᱚᱸᱰᱮ ᱠᱚ ᱚᱪᱚᱜ ᱠᱮᱫᱮᱭᱟ, ᱦᱮᱸ, ᱩᱱᱤ ᱯᱟᱨᱜᱟᱱᱟ ᱢᱮᱱᱟ ᱱᱚᱝᱠᱟᱱᱟᱜ ᱵᱟᱨᱭᱟ ᱯᱮᱭᱟᱧ ᱠᱟᱹᱢᱤ ᱟᱠᱟᱫᱼᱟ, ᱞᱟᱹᱭᱮᱜᱼᱟ᱾ ᱦᱮᱸ, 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 ᱦᱮᱸ᱾ ᱤᱧᱤᱧ ᱠᱟᱹᱢᱤ ᱟᱠᱟᱫᱼᱟ, ᱢᱮᱱᱮᱫᱼᱟ ᱱᱚᱝᱠᱟᱱᱟᱜ ᱠᱚ ᱡᱚᱛᱚ ᱴᱷᱤᱠ ᱴᱷᱟᱠ ᱟᱠᱟᱫᱼᱟ ᱞᱮ᱾ ᱟᱨ ᱦᱮᱸ ᱛᱚ, ᱱᱩᱠᱩ ᱥᱟᱞᱟᱜ ᱦᱮᱡ ᱯᱟᱨᱜᱟᱱᱟ ᱠᱟᱛᱮ ᱞᱟᱦᱟᱨᱮ ᱡᱟᱦᱟᱸ ᱦᱟᱱᱮ ᱞᱤᱴᱟᱹ ᱜᱚᱰᱮᱛ ᱜᱮᱭ ᱠᱟᱹᱢᱤ ᱠᱟᱫᱟ, ᱵᱚᱭᱦᱟ ᱵᱩᱦᱤᱱᱮ ᱵᱟᱯᱞᱟ ᱦᱚᱴᱚ ᱟᱠᱟᱫ ᱠᱚᱣᱟ᱾ ᱛᱚᱵᱮ ᱚᱱᱮ ᱚᱱᱟ ᱜᱮᱛᱚ, ᱱᱚᱣᱟ ᱨᱮ ᱩᱱᱟᱹᱜ ᱠᱚ ᱠᱚᱱᱴᱨᱳᱵᱷᱟᱨᱥᱤᱭᱟ ᱪᱮᱫᱟᱜ ᱥᱮ ᱵᱟᱝᱞᱟ ᱨᱮ, ᱟᱹᱞᱤᱧ ᱦᱚᱸ ᱪᱤᱱᱛᱟᱹ ᱜᱮᱞᱤᱧ ᱵᱩᱡᱷᱟᱹᱣᱟ᱾ ᱦᱮᱸ᱾ ᱢᱟᱱᱮ ᱥᱟᱹᱨᱤ ᱠᱚ ᱯᱟᱸᱡᱟᱭᱮᱫᱟ᱾ ᱟᱸᱡᱚᱢ, ᱥᱟᱹᱨᱤ ᱠᱚ ᱯᱟᱸᱡᱟ, ᱥᱟᱹᱨᱤ ᱯᱟᱸᱡᱟ ᱨᱮ ᱥᱟᱱᱛᱟᱲ ᱠᱚ᱾ ᱥᱟᱹᱨᱤ ᱯᱟᱸᱡᱟᱭ ᱢᱮ, ᱦᱳᱭ᱾ ᱟᱫᱚ ᱥᱟᱹᱨᱤ ᱛᱚ ᱚᱸᱰᱮ ᱜᱮ ᱥᱟᱥᱛᱨᱚ ᱨᱮᱜᱮ ᱵᱚᱱ ᱵᱟᱲᱟᱭ ᱫᱟ ᱛᱚ, ᱡᱚᱢᱥᱤᱢ ᱵᱤᱱᱛᱤ ᱨᱮ ᱵᱟᱝᱢᱟ ᱯᱤᱞᱪᱩ ᱦᱟᱲᱟᱢ ᱯᱤᱞᱪᱩ ᱵᱩᱲᱦᱤ 12 ᱵᱮᱴᱟ 12 ᱵᱮᱴᱤ ᱵᱚᱭᱦᱟ ᱵᱩᱦᱤᱱ ᱜᱮᱠᱚ ᱫᱚᱦᱚ ᱫᱚᱯᱚᱞᱮᱱᱟ᱾ ᱦᱳᱭ᱾ ᱚᱸᱰᱮ ᱜᱮᱛᱚ ᱞᱤᱴᱟᱹ ᱜᱚᱰᱮᱛ ᱜᱮᱛᱚ ᱯᱟᱨᱜᱟᱱᱟᱭ ᱠᱟᱹᱢᱤ ᱦᱚᱴᱚ ᱠᱟᱜᱼᱟ᱾ ᱟᱫᱚ ᱜᱚᱢᱠᱮ, ᱟᱪᱪᱷᱟ, ᱯᱤᱞᱪᱩ ᱦᱟᱲᱟᱢ ᱯᱤᱞᱪᱩ ᱵᱩᱲᱦᱤ ᱵᱚ ᱢᱮᱱᱮᱫᱼᱟ, ᱩᱱᱟᱹᱜ ᱠᱤᱱ ᱡᱚᱱᱢᱚ ᱞᱮᱫ ᱠᱚᱣᱟ, ᱢᱤᱫ ᱫᱷᱟᱣ ᱨᱮᱠᱤᱱ ᱡᱚᱱᱢᱚ ᱞᱮᱫ ᱠᱚᱣᱟ ᱪᱮ ᱛᱤᱱᱟᱹᱜ ᱥᱟᱞ ᱠᱟᱛᱮ ᱠᱤᱱ ᱥᱟᱸᱜᱮ ᱠᱮᱫ ᱠᱚᱣᱟ ᱟᱨ ᱢᱤᱫ ᱫᱷᱟᱣ ᱛᱮᱠᱤᱱ, ᱦᱮᱸ, ᱚᱱᱟ ᱫᱚ ᱪᱤᱱᱛᱟᱹ ᱨᱮᱭᱟᱜ ᱠᱟᱛᱷᱟ ᱠᱟᱱᱟ᱾ ᱞᱟᱹᱭ ᱫᱟᱠᱚ ᱥᱟᱥᱛᱨᱚ ᱨᱮ 1.5 ᱵᱚᱪᱷᱚᱨ ᱚᱱᱛᱚᱨ ᱚᱱᱛᱚᱨ ᱠᱤᱱ ᱡᱚᱱᱢᱚ ᱞᱮᱫ ᱠᱚᱣᱟ᱾ ᱟᱪᱪᱷᱟ, 1.5 ᱵᱚᱪᱷᱚᱨ ᱚᱱᱛᱚᱨ ᱚᱱᱛᱚᱨ, ᱦᱮᱸ? ᱦᱮᱸ᱾ ᱛᱚᱵᱮ ᱩᱱᱟᱹᱜ ᱥᱟᱸᱜᱮ ᱡᱚᱱᱢᱚ ᱫᱚ᱾ ᱟᱨ ᱡᱟᱝ ᱫᱚ ᱢᱤᱫᱴᱟᱝ ᱠᱟᱛᱮ ᱠᱤᱱ ᱜᱤᱰᱤ ᱞᱮᱫᱟ, 12ᱴᱤ ᱡᱟᱝ, ᱢᱟᱱᱮ 24ᱴᱤ ᱡᱟᱝ᱾ ᱦᱮᱸ᱾ ᱟᱫᱚ ᱚᱱᱠᱟ ᱜᱮ ᱥᱟᱥᱛᱨᱚ ᱨᱤᱧ ᱟᱸᱡᱚᱢ ᱵᱟᱲᱟᱭᱮᱫᱟ ᱛᱚ᱾ ᱦᱮᱸ᱾ ᱦᱳᱭ᱾ ᱦᱳᱭ, ᱥᱟᱥᱛᱨᱚ ᱞᱮᱠᱟᱛᱮ ᱚᱱᱟᱜᱮ ᱢᱟᱱᱟᱣ ᱵᱟᱛᱟᱣ ᱢᱟ ᱦᱩᱭᱩᱜᱼᱟ᱾ ᱥᱟᱥᱛᱨᱚ᱾ ᱮᱠᱷᱚᱱ ᱚᱱᱟ ᱵᱮᱜᱚᱨ ᱮᱢ ᱫᱚᱱ ᱛᱟᱵ ᱞᱮᱠᱷᱟᱱ ᱠᱚ ᱥᱟᱵ ᱢᱮᱭᱟ ᱦᱮᱲᱮ ᱟᱛᱮ ᱥᱟᱹᱨᱤ ᱫᱷᱚᱨᱚᱢ᱾ ᱥᱟᱱᱛᱟᱲ ᱥᱟᱹᱨᱤ ᱫᱷᱚᱨᱚᱢ ᱡᱩᱫᱤ ᱚᱱᱟᱢ ᱫᱚᱱ ᱛᱟᱵᱟ, ᱥᱟᱱᱛᱟᱲ ᱥᱟᱹᱨᱤ ᱫᱷᱚᱨᱚᱢ ᱠᱚ ᱮᱠᱫᱚᱢ ᱠᱚ ᱢᱟᱱᱮ ᱨᱤᱰᱚᱜ ᱢᱮᱭᱟ ᱦᱟᱸᱜ, ᱵᱩᱡᱽ ᱫᱟᱢ? ᱟᱫᱚ ᱡᱟᱦᱟᱸᱧ ᱵᱟᱲᱟᱭ ᱠᱟᱫᱟ, ᱜᱚᱵᱮᱥᱚᱱᱟ ᱨᱮ ᱡᱟᱦᱟᱸᱧ ᱵᱟᱲᱟᱭ ᱠᱟᱫᱟ, ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱜᱤᱧ ᱞᱟᱹᱭᱫᱟ᱾ ᱦᱮᱸ᱾ ᱟᱫᱚ ᱫᱮᱠᱷᱟ ᱡᱟᱠ ᱱᱤᱛᱚᱜ ᱟᱵᱚ ᱟᱹᱫᱤᱵᱟᱹᱥᱤ ᱥᱟᱨᱱᱟ ᱫᱷᱚᱨᱚᱢ ᱨᱮ ᱚᱠᱚᱭ ᱟᱹᱫᱤᱵᱟᱹᱥᱤ ᱠᱚ ᱱᱚᱣᱟ ᱠᱚ ᱥᱚᱢᱚᱨᱛᱷᱚᱱ ᱫᱟ, ᱱᱚᱣᱟ ᱨᱤᱧ ᱵᱚᱞᱚᱭᱮᱱ ᱛᱟᱵᱚᱱᱟ, ᱵᱩᱡᱽ ᱫᱟᱢ? ᱴᱷᱤᱠ ᱜᱮᱭᱟ, ᱯᱩᱨᱟᱹᱢ ᱧᱟᱢ ᱠᱚᱣᱟ, ᱯᱩᱨᱟᱹ ᱥᱚᱢᱚᱨᱛᱷᱚᱱ ᱨᱮ ᱢᱮᱱᱟᱜ ᱠᱚᱣᱟ, ᱯᱩᱨᱟᱹᱢ ᱧᱟᱢ ᱠᱚᱣᱟ᱾ ᱟᱫᱚ ᱟᱞᱮ ᱱᱚᱰᱮ ᱦᱚᱸ ᱦᱟᱸᱜ ᱤᱧ ᱱᱚᱰᱮ ᱠᱷᱚᱱ ᱜᱤᱧ ᱮᱦᱚᱵ ᱫᱟ, ᱥᱚᱵᱚᱨ ᱵᱟᱡᱟᱨ ᱠᱷᱚᱡ ᱜᱮ, ᱵᱩᱡᱽ ᱫᱟᱢ? ᱛᱟᱨᱯᱚᱨᱮ ᱟᱹᱛᱩ ᱟᱹᱛᱩ ᱦᱟᱸᱜ ᱱᱚᱝᱠᱟᱧ ᱫᱟᱬᱟᱱᱟ ᱟᱨ ᱯᱷᱳᱱ ᱛᱮᱦᱚᱸᱧ ᱤᱭᱟᱹᱭᱟ ᱡᱮ ᱚᱱᱟ ᱟᱹᱛᱩ ᱨᱮᱱ ᱢᱟᱹᱡᱷᱤ ᱵᱟᱵᱟ ᱴᱷᱮᱱ ᱤᱧ ᱯᱷᱳᱱᱤᱧ ᱡᱚᱥᱟᱣᱟ, ᱚᱱᱟ ᱴᱷᱮᱱ ᱜᱩᱨᱩ ᱫᱚ ᱢᱟ ᱡᱟᱦᱟᱸ ᱛᱤᱱᱟᱹᱜ ᱟᱯᱮ ᱟᱹᱫᱤᱵᱟᱹᱥᱤ ᱨᱮ, ᱟᱞᱮ ᱡᱮᱢᱚᱱ ᱵᱮᱝᱜᱚᱞ ᱨᱮ 40-42ᱴᱤ ᱢᱮᱱᱟᱜ ᱞᱮᱭᱟ, ᱦᱮᱸ ᱥᱮ? 40-42ᱴᱤ ᱟᱹᱫᱤᱵᱟᱹᱥᱤ ᱢᱩᱫᱽᱨᱮ ᱚᱠᱚᱭ ᱠᱚ ᱥᱟᱨᱱᱟ ᱫᱷᱚᱨᱚᱢ ᱨᱮᱠᱚ ᱯᱷᱳᱱᱟᱹᱧ ᱠᱟᱱᱟ ᱡᱮ ᱱᱚᱣᱟ ᱜᱮ ᱜᱚᱢᱠᱮ ᱠᱳᱰᱚᱜ ᱢᱟ ᱥᱮ ᱵᱟᱝ ᱠᱳᱰᱚᱜ ᱢᱟ, ᱚᱱᱟ ᱤᱧᱤᱧ ᱞᱮᱠᱷᱟ ᱵᱚᱱᱟ ᱱᱚᱰᱮ, ᱵᱩᱡᱽ ᱫᱟᱢ? ᱦᱳᱭ, ᱦᱳᱭ, ᱦᱳᱭ᱾ ᱦᱮᱸ, ᱢᱟᱱᱮ ᱧᱮᱞ ᱢᱮ, ᱤᱧ ᱫᱚ ᱥᱟᱹᱨᱤ ᱯᱟᱸᱡᱟ ᱨᱮ ᱥᱟᱱᱛᱟᱲ ᱦᱚᱲ ᱠᱟᱹᱱᱟᱹᱧ᱾ ᱥᱟᱱᱛᱟᱲ ᱦᱚᱲ ᱠᱟᱹᱱᱟᱹᱧ, ᱠᱤᱱᱛᱩ ᱥᱩᱫᱷᱩ ᱥᱟᱱᱛᱟᱲᱟᱜ ᱥᱟᱹᱨᱤ ᱧᱮᱞ ᱠᱟᱛᱮ ᱫᱚ ᱵᱟᱝ ᱦᱩᱭᱩᱜᱼᱟ, ᱡᱚᱛᱚ ᱦᱚᱲᱟᱜ ᱜᱮ ᱥᱟᱹᱨᱤ ᱧᱮᱞ ᱦᱩᱭᱩᱜᱼᱟ᱾ ᱛᱚᱵᱮ ᱡᱚᱛᱚ ᱦᱚᱲᱟᱜ ᱜᱮ ᱥᱟᱹᱨᱤ ᱫᱚ ᱟᱨ ᱚᱠᱚᱭᱟᱜ ᱫᱚ ᱮᱲᱮᱭᱟ? ᱦᱮᱸ᱾ ᱦᱮᱸ? ᱟᱫᱚ ᱚᱱᱟ ᱫᱚ ᱛᱟᱦᱚᱞᱮ ᱡᱮᱢᱚᱱ ᱦᱤᱱᱫᱩ ᱫᱷᱚᱨᱚᱢ ᱨᱮᱱᱟᱜ ᱥᱟᱹᱨᱤ ᱧᱮᱞ ᱟᱠᱟᱫ ᱛᱟᱠᱚᱣᱟ, ᱚᱸᱰᱮ ᱫᱚ ᱢᱚᱦᱟᱨᱟᱡᱚᱜ ᱦᱩᱭᱩᱜᱼᱟ, ᱢᱚᱦᱟᱨᱟᱡᱽ᱾ ᱦᱮᱸ? ᱦᱮᱸ, ᱛᱟᱨᱯᱚᱨᱮ ᱦᱩᱭᱩᱜ ᱠᱟᱱᱟ, ᱪᱮᱫ ᱠᱚᱪᱚᱝ ᱚᱱᱠᱟ ᱢᱮᱱᱟᱜ ᱛᱟᱠᱚᱣᱟ, ᱥᱟᱢᱤᱡᱤ, ᱦᱮᱸ᱾ ᱟᱫᱚ ᱤᱧ ᱫᱚ ᱦᱟᱸᱜ, ᱤᱧ ᱫᱚ ᱢᱟᱱᱮ ᱚᱱᱟ ᱫᱷᱚᱨᱚᱢ ᱨᱮᱫᱚᱧ ᱧᱮᱞ ᱠᱟᱫᱟ, ᱡᱟᱦᱟᱸᱭ ᱜᱮ ᱵᱟᱹᱦᱩ ᱵᱟᱭ ᱫᱚᱦᱚ ᱠᱚᱣᱟ, ᱩᱱᱠᱩ ᱫᱚᱠᱚ ᱥᱟᱢᱤᱡᱤᱜᱼᱟ᱾ ᱦᱳᱭ, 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 ᱦᱳᱭ᱾ ᱟᱨ ᱥᱟᱹᱨᱤ ᱫᱷᱚᱨᱚᱢ ᱨᱮᱫᱚᱧ ᱧᱮᱞ ᱠᱟᱫᱟ, ᱡᱟᱦᱟᱸᱭ ᱜᱮ ᱵᱟᱹᱦᱩ ᱠᱚ ᱫᱚᱦᱚ ᱠᱚᱣᱟ, ᱩᱱᱠᱩ ᱫᱚ ᱥᱟᱢᱤ ᱠᱚ ᱦᱩᱭᱩᱜᱼᱟ, ᱥᱟᱢᱤᱡᱤ, ᱟᱨ ᱩᱱᱠᱩ ᱥᱟᱹᱨᱤ ᱫᱷᱚᱨᱚᱢ ᱨᱮᱫᱚ ᱥᱛᱨᱤᱡᱤ ᱠᱚ ᱛᱟᱦᱮᱱᱟ ᱟᱨᱚ᱾ ᱟᱪᱪᱷᱟ᱾ ᱟᱫᱚᱧ ᱢᱮᱱᱫᱟ, ᱛᱟᱦᱞᱮ ᱱᱚᱣᱟ ᱦᱚᱸᱧ ᱜᱚᱵᱮᱥᱚᱱᱟ ᱯᱩᱨᱟᱹᱣ ᱠᱮᱫᱟ ᱛᱚ, ᱦᱮᱸ᱾ ᱛᱟᱦᱞᱮ ᱱᱚᱣᱟᱴᱟᱜ ᱨᱮ ᱱᱤᱛᱚᱜ ᱪᱤᱞᱤ ᱡᱤ ᱠᱚᱠᱚ ᱛᱟᱦᱮᱱᱟ? ᱢᱩᱠᱟᱨᱡᱤ, ᱵᱮᱱᱟᱨᱡᱤ, ᱪᱮᱴᱟᱨᱡᱤ᱾ ᱚᱱᱟ ᱥᱟᱞᱟᱜ ᱟᱹᱵᱤᱱ ᱥᱟᱞᱟᱜ ᱞᱤᱧ ᱜᱟᱞᱢᱟᱨᱟᱜᱼᱟ, ᱯᱷᱳᱱ ᱟᱹᱞᱤᱧ᱾ ᱦᱮᱸ᱾ ᱟᱹᱰᱤ ᱦᱚᱲ ᱟᱹᱞᱤᱧ ᱥᱟᱞᱟᱜ ᱵᱟᱠᱚ ᱜᱟᱞᱢᱟᱨᱟᱜᱼᱟ᱾ ᱢᱤᱫ ᱫᱷᱟᱣ ᱵᱟᱨ ᱫᱷᱟᱣ ᱞᱤᱧ ᱜᱟᱞᱢᱟᱨᱟᱣ ᱮᱱᱟ, ᱛᱟᱭᱚᱢ ᱫᱚᱠᱚ ᱵᱟᱹᱜᱤᱭᱟ, ᱯᱷᱳᱱ ᱠᱚᱠᱚ ᱠᱟᱴᱟᱣᱟ ᱛᱟᱹᱞᱤᱧ, ᱪᱤᱠᱟᱹᱭᱟᱠᱚ᱾ ᱦᱮᱸ, ᱦᱮᱸ᱾ ᱱᱚᱝᱠᱟ ᱩᱱᱟᱹᱜ ᱵᱚᱛᱚᱨ ᱫᱚ ᱨᱚᱯᱚᱲᱟᱢ, ᱰᱤᱵᱮᱴᱟᱢ, ᱚᱱᱟ ᱨᱮᱫᱚ ᱪᱮᱫ? ᱦᱮᱸ, ᱦᱮᱸ᱾ ᱵᱷᱟᱹᱭ, ᱥᱟᱹᱨᱤ ᱡᱤᱱᱤᱥ ᱤᱧ ᱦᱚᱸ ᱟᱢ ᱴᱷᱮᱱ ᱠᱷᱚᱱ ᱠᱤᱪᱷᱩᱧ ᱪᱮᱫᱟᱹᱧ, ᱟᱢ ᱦᱚᱸ ᱤᱧ ᱴᱷᱮᱱ ᱠᱷᱚᱱ ᱠᱤᱪᱷᱩᱢ ᱪᱮᱫᱟ᱾ ᱦᱮᱸ, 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 ᱦᱮᱸ᱾ ᱟᱨ ᱚᱱᱟ ᱠᱷᱟᱹᱛᱤᱨ ᱟᱢ ᱤᱧ ᱵᱟᱢ ᱨᱤᱥᱤᱵᱷ ᱛᱟᱹᱧ ᱯᱷᱳᱱ, ᱪᱮ ᱯᱷᱳᱱᱮᱢ ᱠᱟᱴ ᱨᱩᱣᱟᱹᱲᱟ, ᱮᱱᱠᱷᱟᱱ ᱫᱚ ᱪᱮᱫ ᱞᱮᱠᱟ ᱨᱮ? ᱪᱮᱫ ᱱᱚᱰᱮ ᱱᱮᱭᱟᱣ ᱪᱮ ᱛᱟᱯᱟᱢᱚᱜ ᱠᱟᱱᱟ ᱞᱟᱝ? ᱟᱫᱚ ᱚᱱᱟᱛᱮ ᱛᱮᱦᱮᱧ ᱠᱷᱚᱱ ᱫᱚ ᱥᱟᱹᱨᱤ ᱫᱷᱚᱨᱚᱢ ᱠᱷᱚᱱ ᱥᱟᱨᱱᱟ ᱫᱷᱚᱨᱚᱢ ᱨᱤᱧ ᱵᱚᱞᱚᱭᱮᱱᱟ᱾ ᱵᱩᱡᱽ ᱫᱟᱢ? ᱴᱷᱤᱠ ᱜᱮᱭᱟ, ᱢᱟ, ᱟᱫᱚ ᱵᱟᱹᱧ ᱵᱚᱞᱚ ᱞᱮᱱᱠᱷᱟᱱ ᱪᱤᱠᱟᱹᱛᱤᱧ ᱵᱩᱡᱟ ᱚᱸᱰᱮᱱᱟᱜ ᱦᱮᱲᱮᱢ ᱠᱟᱛᱷᱟ? ᱤᱧ ᱫᱚ ᱡᱟᱣ ᱨᱮᱜᱤᱧ ᱞᱟᱹᱭᱟᱫ ᱢᱮᱭᱟ ᱛᱟᱦᱮᱸᱫ, ᱟᱹᱰᱤ ᱫᱷᱟᱣ ᱟᱨᱤᱧ ᱞᱟᱹᱭ ᱟᱠᱟᱫ ᱢᱮᱭᱟ, ᱢᱮᱱ ᱟᱠᱟᱫ ᱢᱮᱭᱟ, ᱤᱧ ᱫᱚ ᱥᱟᱹᱨᱤ ᱦᱩᱭᱩᱜ, ᱥᱟᱨᱱᱟ ᱦᱩᱭᱩᱜ, ᱪᱮ ᱡᱟᱦᱟᱱᱟᱜ ᱜᱮ ᱦᱩᱭᱩᱜ᱾ ᱦᱮᱸ, ᱦᱮᱸ᱾ ᱢᱮᱱᱠᱷᱟᱱ ᱩᱱᱠᱩ ᱛᱩᱨᱩᱭ ᱜᱚᱴᱮᱡ ᱫᱷᱚᱨᱚᱢ ᱪᱷᱟᱰᱟ᱾ ᱦᱮᱸ, ᱦᱮᱸ, ᱦᱮᱸ᱾ ᱵᱟᱝ, ᱟᱵᱚᱣᱟᱜ 7 ᱱᱚᱢᱵᱚᱨ ᱨᱮ ᱟᱵᱚ ᱠᱚᱞᱚᱢ ᱠᱳᱰ ᱵᱚ ᱧᱟᱢ ᱢᱟ᱾ ᱦᱮᱸ, ᱤᱱᱟᱹᱜ ᱠᱷᱟᱡ ᱜᱮ ᱟᱵᱚ ᱫᱚᱵᱚ ᱵᱟᱧᱪᱟᱣ ᱮᱱᱟ᱾ ᱟᱨ ᱵᱟᱝᱠᱷᱟᱱ ᱱᱚᱣᱟ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱦᱚᱸᱛᱚ ᱪᱟᱵᱟᱜᱼᱟ ᱛᱟᱢ᱾ ᱦᱮᱸ, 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 ᱦᱮᱸ᱾ ᱟᱢ ᱫᱷᱚᱨᱚᱢ ᱧᱩᱛᱩᱢ ᱨᱮ ᱨᱟᱯᱟᱪᱟᱜ ᱢᱮ, ᱪᱮᱫ ᱦᱚᱸ ᱵᱟᱢ ᱧᱟᱢᱟ᱾ ᱛᱩᱨᱩᱭ ᱜᱚᱴᱮᱡ ᱫᱷᱚᱨᱢᱚ ᱥᱮᱫ ᱪᱟᱞᱟᱜ ᱢᱮ, ᱟᱢᱟᱜ ᱢᱟᱹᱡᱷᱤ ᱛᱷᱟᱱ, ᱦᱮᱸ᱾ ᱱᱚᱣᱟ ᱡᱟᱦᱮᱨ ᱛᱷᱟᱱ, ᱡᱚᱛᱚᱣᱟᱜ ᱛᱟᱢ ᱪᱟᱵᱟᱜᱼᱟ᱾ ᱮᱱᱠᱷᱟᱱ ᱪᱮᱫ ᱯᱷᱟᱭᱫᱟ ᱦᱩᱭᱱᱟ? ᱦᱮᱸ, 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 ᱦᱮᱸ᱾ ᱛᱚᱵᱮ? ᱟᱫᱚ ᱡᱮᱦᱮᱛᱩ ᱥᱟᱱᱛᱟᱲ ᱥᱟᱱᱛᱟᱲ ᱵᱚᱱ ᱛᱟᱯᱟᱢ ᱠᱟᱱᱟ ᱥᱮ, ᱛᱟᱦᱞᱮ ᱤᱧ ᱡᱚᱛᱚ ᱨᱮ ᱵᱟᱹᱧ ᱵᱚᱞᱚ ᱞᱮᱱᱠᱷᱟᱱ ᱛᱟᱦᱞᱮ ᱚᱠᱚᱭ ᱦᱟᱸᱜ ᱫᱚᱭ ᱢᱮᱱᱟ, ᱦᱮᱸ? ᱛᱚᱵᱮ ᱮᱠᱫᱚᱢ ᱵᱚᱞᱚᱱ ᱢᱮ᱾ ᱤᱧ ᱜᱮ ᱡᱩᱫᱤ ᱱᱤᱛᱚᱜ ᱠᱟᱹᱛ ᱤᱧ ᱞᱟᱜᱟᱣ ᱟᱵᱚᱱᱟ, ᱛᱟᱦᱞᱮ ᱫᱚ ᱵᱟᱭ ᱜᱟᱱᱚᱜ ᱠᱟᱱᱟ᱾ ᱟᱨ ᱱᱚᱣᱟ ᱥᱟᱨᱱᱟ ᱫᱷᱚᱨᱚᱢ ᱨᱮᱦᱚᱸ ᱡᱟᱦᱟᱸ ᱞᱮᱠᱟ, ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮ ᱢᱮᱱᱟᱜ ᱠᱚᱣᱟ, ᱢᱮᱱᱠᱷᱟᱱ ᱥᱟᱱᱛᱟᱲ ᱜᱮ ᱡᱟᱹᱥᱛᱤ ᱢᱮᱱᱟᱜ ᱠᱚᱣᱟ ᱯᱟᱨᱥᱮᱱᱴᱮᱡᱽ ᱨᱮ᱾ ᱦᱮᱸ᱾ ᱦᱳᱭ᱾ ᱟᱪᱪᱷᱟ, ᱤᱧ ᱚᱱᱟ ᱤᱭᱟᱹ, ᱢᱟᱱᱮ, ᱯᱨᱚᱛᱮᱠᱴᱟ ᱟᱹᱛᱩ ᱠᱷᱚᱱ, ᱦᱮᱸ ᱥᱮ, ᱵᱞᱚᱠ ᱠᱷᱚᱱ, ᱤᱧ ᱦᱤᱥᱟᱹᱵ ᱟᱹᱧ ᱯᱮ, ᱤᱧ ᱵᱮᱝᱜᱚᱞ ᱨᱮᱦᱚᱸ ᱤᱧ ᱱᱚᱣᱟ ᱯᱟᱛᱟ ᱦᱟᱸᱜ ᱤᱧ ᱪᱟᱞᱟᱣ ᱮᱫᱟ, ᱵᱩᱡᱽ ᱫᱟᱢ? ᱦᱮᱸ᱾ ᱟᱹᱛᱩ ᱟᱹᱛᱩ ᱢᱮᱱᱫᱟᱹᱧ, ᱢᱟ ᱟᱫᱚ ᱚᱠᱟᱴᱟᱜ ᱫᱷᱚᱨᱚᱢ ᱵᱚᱱ ᱠᱳᱰᱟ? ᱦᱮᱸ, ᱢᱟᱱᱮ ᱥᱟᱱᱛᱟᱲ ᱞᱮᱠᱟ ᱠᱟᱛᱮ ᱥᱮ ᱟᱹᱫᱤᱵᱟᱹᱥᱤ ᱞᱮᱠᱟ ᱠᱟᱛᱮ ᱜᱮ ᱞᱮᱠᱷᱟ ᱠᱚ, ᱤᱧ ᱦᱟᱸᱜ ᱞᱮᱠᱷᱟᱧ ᱫᱷᱩᱨᱟᱹᱜ ᱠᱟᱱᱟ ᱱᱤᱛᱚᱜ᱾ ᱵᱩᱡᱽ ᱫᱟᱢ? ᱪᱮᱫᱟᱜ ᱰᱤᱭᱩᱴᱤ? ᱟᱪᱪᱷᱟ, ᱟᱪᱪᱷᱟ᱾ ᱦᱮᱸ, ᱤᱫᱷᱟᱨ ᱥᱩᱯᱟᱨᱵᱷᱟᱭᱡᱟᱨ ᱦᱤ᱾ ᱦᱮᱸ, ᱴᱷᱤᱠ ᱜᱮᱭᱟ᱾ ᱦᱮᱸ, ᱴᱷᱤᱠ ᱜᱮᱭᱟ, ᱢᱟ ᱞᱟᱹᱭ ᱤᱫᱤ ᱵᱤᱱ᱾ ᱦᱮᱸ, ᱟᱫᱚ ᱛᱟᱦᱚᱞᱮ ᱞᱮᱠᱷᱟ ᱨᱮ ᱵᱟᱹᱧ ᱵᱚᱞᱚ ᱞᱮᱱᱠᱷᱟᱱ ᱛᱚ ᱵᱟᱹᱧ ᱩᱨᱩᱢ ᱫᱟᱲᱮᱭᱟᱠᱚ ᱠᱟᱱᱟ, ᱵᱩᱡᱽ ᱫᱟᱢ? ᱮᱠᱫᱚᱢ ᱟᱹᱵᱤᱱ ᱚᱸᱰᱮ ᱩᱨᱩᱢ ᱠᱚᱵᱤᱱ ᱡᱚᱛᱚ ᱞᱮᱠᱟᱱ ᱠᱚ᱾ ᱦᱮᱸ, ᱦᱮᱸ᱾ ᱧᱮᱞ ᱦᱩᱭᱩᱜᱼᱟ᱾ ᱟᱪᱪᱷᱟ, ᱛᱟᱦᱚᱞᱮ ᱟᱨᱚ ᱦᱟᱸᱜ ᱱᱚᱣᱟᱴᱟᱜ ᱤᱧ ᱯᱩᱨᱟᱹᱣ ᱛᱟᱵᱚᱱᱟ, ᱱᱚᱣᱟ ᱥᱟᱨᱱᱟ ᱫᱷᱚᱨᱚᱢ ᱟᱹᱫᱤᱵᱟᱹᱥᱤ, ᱛᱟᱨᱯᱚᱨᱮ ᱵᱤᱫᱤᱱ ᱫᱷᱚᱨᱚᱢ ᱨᱤᱧ ᱵᱚᱞᱚᱱᱟ᱾ ᱦᱮᱸ, ᱮᱠᱫᱚᱢ ᱚᱸᱰᱮ ᱦᱚᱸ ᱵᱚᱞᱚᱱ ᱢᱮ᱾ ᱚᱸᱰᱮ ᱦᱚᱸ ᱠᱟᱹᱴᱤᱡ ᱠᱤᱪᱷᱩ ᱫᱤᱱᱤᱧ ᱪᱮᱞᱟᱜᱼᱟ, ᱵᱩᱡᱽ ᱫᱟᱢ? ᱦᱳᱭ᱾ ᱢᱟᱱᱮ ᱚᱱᱟᱨᱮ ᱵᱟᱢ ᱪᱮᱞᱟ ᱞᱮᱱᱠᱷᱟᱱ ᱫᱚ ᱟᱢ ᱫᱚ ᱪᱤᱠᱟᱹᱛᱮᱢ ᱵᱟᱲᱟᱭ ᱧᱟᱢᱟ? ᱛᱚᱵᱮ ᱡᱚᱛᱚ ᱦᱚᱲᱟᱜ ᱜᱮ ᱵᱟᱲᱟᱭ ᱦᱩᱭᱩᱜᱼᱟ᱾ ᱮᱱᱠᱷᱟᱱ ᱥᱟᱯᱷᱟ ᱫᱷᱚᱨᱚᱢ ᱠᱚ ᱪᱮᱫ ᱠᱚ ᱢᱮᱱᱟᱜᱼᱟ? ᱚᱱᱟ ᱵᱟ ᱡᱩᱜᱽ ᱫᱷᱚᱨᱚᱢ ᱠᱚ᱾ ᱥᱟᱯᱷᱟ ᱫᱷᱚᱨᱚᱢ, ᱢᱟᱹᱭᱞᱟᱹ ᱫᱷᱚᱨᱚᱢ, ᱦᱮᱸᱫᱮ ᱫᱷᱚᱨᱚᱢ᱾ ᱦᱳᱭ, ᱚᱱᱟ ᱠᱚᱨᱮ ᱜᱚᱴᱟ ᱵᱚᱞᱚᱱ ᱢᱮ᱾ ᱦᱮᱸ, ᱛᱟᱦᱞᱮ ᱱᱚᱜᱼᱚ ᱱᱟ ᱢᱚᱴᱟᱢᱩᱴᱤ ᱱᱚᱜᱼᱚ ᱱᱟ ᱯᱳᱭᱞᱳ ᱱᱤᱛᱚᱜ ᱫᱚ ᱥᱟᱨᱱᱟ ᱫᱷᱚᱨᱚᱢ ᱨᱤᱧ ᱵᱚᱞᱚᱱ ᱠᱟᱱ ᱛᱟᱵᱚᱱᱟ, ᱱᱚᱣᱟ ᱤᱧᱤᱧ ᱜᱚᱵᱮᱥᱚᱱᱟ ᱯᱩᱨᱟᱹᱣ ᱞᱮᱜᱮ᱾ ᱦᱮᱸ, ᱛᱟᱨᱯᱚᱨᱮ ᱥᱟᱨᱱᱟ ᱫᱷᱚᱨᱚᱢ ᱠᱷᱚᱱ ᱚᱱᱟᱴᱟᱜ ᱤᱧ, ᱢᱟᱱᱮ, ᱚᱱᱟ ᱨᱤᱧ ᱪᱟᱞᱟᱜᱼᱟ ᱛᱟᱵᱚᱱᱟ ᱱᱤᱛᱚᱜ, ᱛᱟᱨᱯᱚᱨᱮ ᱵᱤᱫᱤᱱ ᱫᱷᱚᱨᱚᱢ ᱨᱮ᱾ ᱦᱮᱸ᱾ ᱦᱳᱭ, ᱦᱳᱭ᱾ ᱛᱟᱨᱯᱚᱨᱮ ᱱᱤᱛᱟᱹᱭ ᱵᱟᱹᱵᱩᱭ ᱞᱟᱹᱭ ᱦᱚᱴᱚ ᱠᱟᱫᱟ, ᱨᱚᱵᱤᱱ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱡᱤᱥᱴᱟᱨ, ᱟᱹᱫᱤᱵᱟᱹᱥᱤ ᱫᱷᱚᱨᱚᱢ᱾ ᱦᱮᱸ᱾ ᱛᱟᱦᱞᱮ ᱡᱚᱛᱚ ᱦᱚᱲ ᱴᱷᱮᱱ ᱵᱟᱹᱧ ᱵᱚᱞᱚ ᱞᱮᱱᱠᱷᱟᱱ ᱛᱚ ᱚᱸᱰᱮᱱᱟᱜ ᱛᱚ ᱵᱟᱹᱧ ᱵᱩᱡᱽ ᱫᱟᱲᱮᱭᱟᱜᱼᱟ᱾ ᱦᱮᱸ᱾ ᱟᱫᱚ ᱡᱚᱛᱚ ᱫᱷᱚᱨᱚᱢ ᱨᱮ ᱵᱚᱞᱚᱜ ᱟᱹᱧ, ᱦᱮᱸ, ᱛᱟᱨᱯᱚᱨᱮ ᱡᱚᱛᱚ ᱵᱚᱞᱚ ᱠᱟᱛᱮ ᱛᱟᱨᱯᱚᱨᱮ ᱤᱧᱤᱧ ᱵᱩᱡᱷᱟᱹᱣ ᱵᱩᱡᱷᱟᱹᱣ ᱠᱚᱣᱟ, ᱟᱞᱚᱯᱮ ᱛᱟᱯᱟᱢᱟ ᱵᱟᱹᱵᱩ, ᱤᱧ ᱫᱚ ᱥᱟᱹᱨᱤ ᱥᱟᱹᱨᱤ ᱜᱤᱧ ᱨᱚᱨᱚᱲ ᱠᱟᱱᱟ, ᱮᱲᱮ ᱮᱲᱮ ᱫᱚ ᱵᱟᱝ᱾ ᱦᱮᱸ᱾ ᱫᱷᱚᱨᱚᱢ ᱫᱚ ᱚᱱᱟ ᱪᱟᱛᱚᱢ ᱞᱮᱠᱟ ᱯᱷᱩᱴᱟᱹᱣ ᱠᱟᱛᱟ ᱵᱚᱱ ᱯᱮ, ᱡᱚᱛᱚ ᱦᱚᱲᱟᱜ ᱜᱮ ᱯᱷᱩᱴᱟᱹᱣ ᱜᱮ ᱛᱟᱦᱮᱱᱟ᱾ ᱦᱮᱸ᱾ ᱦᱳᱭ, ᱤᱧ ᱢᱮᱱ, ᱟᱵᱚ ᱥᱟᱱᱛᱟᱲ ᱨᱮ ᱟᱞᱚᱯᱮ ᱛᱟᱯᱟᱢ ᱵᱷᱟᱹᱭ᱾ ᱚᱠᱚᱭ ᱪᱮᱫ ᱮ ᱯᱨᱚᱪᱟᱨᱮᱜᱼᱟ, ᱯᱨᱚᱪᱟᱨᱮᱜᱼᱟ, ᱯᱨᱚᱪᱟᱨ ᱦᱚᱪᱚᱣᱟᱭ ᱯᱮ ᱥᱮ᱾ ᱦᱮᱸ, ᱯᱨᱚᱪᱟᱨ ᱦᱚᱪᱚᱣᱟᱭ ᱯᱮ᱾ ᱚᱱᱟ ᱫᱚ ᱟᱫᱚ ᱪᱮᱫ ᱩᱱᱤ ᱫᱚ ᱤᱭᱟᱹᱭ ᱠᱟᱱᱟ? ᱦᱮᱸ, ᱦᱮᱸ᱾ ᱱᱮᱭᱟᱭ ᱠᱟᱱᱟ ᱪᱮ ᱱᱚᱜᱼᱚᱭ ᱱᱤᱛᱚᱜ ᱚᱱᱟ ᱢᱤᱫ ᱫᱤᱱ ᱚᱠᱟᱨᱮ ᱤᱧ ᱧᱮᱞ ᱠᱮᱜᱼᱟ, ᱡᱷᱟᱹᱨᱤ ᱡᱷᱟᱱᱴᱤ ᱪᱮ ᱚᱠᱟ ᱞᱮᱠᱟ ᱫᱷᱟᱨᱟ? ᱦᱮᱸ, ᱦᱮᱸ, ᱦᱮᱸ᱾ ᱥᱳᱥᱟᱞ ᱢᱤᱰᱤᱭᱟ ᱨᱮᱜᱮ ᱩᱱᱠᱩ ᱦᱚᱸ ᱪᱮᱫ ᱱᱚᱣᱟ ᱟᱯᱮ ᱪᱤᱞᱤ ᱥᱚᱝᱜᱚᱴᱷᱚᱱ ᱠᱚ ᱟᱨᱚ ᱟᱸᱡᱚᱢ ᱵᱮᱱ ᱜᱚᱢᱠᱮ, ᱡᱷᱟᱹᱲᱤ ᱡᱷᱟᱱᱴᱤ ᱯᱟᱛᱟ᱾ ᱦᱳᱭ, ᱚᱸᱰᱮ ᱟᱨ ᱟᱹᱫᱤᱵᱟᱹᱥᱤ ᱠᱚ ᱫᱚᱠᱟᱱ ᱵᱟᱠᱚ ᱵᱟᱹᱭᱥᱟᱹᱣ ᱦᱚᱪᱚᱣᱟᱜ ᱠᱚᱣᱟ᱾ ᱦᱳᱭ, ᱚᱱᱮ ᱟᱨ ᱚᱱᱮ ᱪᱮᱫ ᱥᱚᱝᱜᱚᱴᱷᱚᱱ ᱪᱮᱫ ᱠᱚᱠᱚ ᱯᱨᱚᱪᱟᱨᱮᱫᱼᱟ ᱛᱟᱦᱮᱸᱫ, ᱢᱟ ᱱᱟᱦᱟᱜ ᱵᱟᱹᱞᱤᱧ ᱩᱭᱦᱟᱹᱨ ᱫᱷᱟᱨᱟᱭᱮᱫᱼᱟ᱾ ᱟᱹᱫᱤᱵᱟᱹᱥᱤ ᱠᱚᱞᱭᱟᱱ ᱥᱚᱢᱤᱛᱤ᱾ ᱦᱮᱸ, ᱮᱠᱫᱚᱢ ᱠᱚᱞᱭᱟᱱ ᱥᱚᱢᱤᱛᱤ᱾ ᱟᱨ ᱚᱱᱟ ᱫᱚ ᱜᱚᱴᱟ ᱯᱚᱥᱪᱤᱢ ᱵᱟᱝᱞᱟ ᱨᱮᱱᱟᱜ ᱟᱹᱰᱤ ᱢᱟᱨᱟᱝ ᱥᱚᱝᱜᱚᱴᱷᱚᱱ ᱠᱟᱱᱟ, ᱚᱱᱟ ST ᱯᱷᱮᱠ ᱮᱥᱴᱤ ᱯᱮᱥᱴᱤ ᱤᱭᱟᱹ ᱵᱟᱧᱪᱟᱣ ᱯᱷᱮᱠ ᱮᱥᱴᱤ ᱵᱟᱧᱪᱟᱣ ᱞᱟᱹᱜᱤᱫ᱾ ᱦᱮᱸ᱾ ᱩᱱᱠᱩ ᱚᱸᱰᱮ ᱠᱚ ᱤᱭᱟᱹᱭᱮᱫ ᱠᱚᱣᱟ, ᱚᱸᱰᱮ ᱢᱟᱱᱮ ᱠᱚ ᱞᱟᱜᱟ ᱦᱚᱪᱚᱭᱮᱱ ᱛᱟᱵᱚᱱᱟ᱾ ᱛᱚᱵᱮ? ᱦᱮᱸ᱾ ᱛᱟᱦᱞᱮ ᱛᱚ ᱮᱠᱫᱚᱢ ᱥᱟᱹᱨᱤ ᱫᱷᱚᱨᱚᱢ ᱠᱚ ᱮᱲᱮ ᱫᱷᱚᱨᱚᱢ ᱠᱮᱫ ᱛᱟᱵᱚᱱᱟ᱾ ᱛᱚᱵᱮ? ᱦᱮᱸ? ᱱᱚᱜᱼᱚ ᱱᱚᱝᱠᱟ ᱦᱩᱭᱩᱜ ᱠᱟᱱᱟ᱾ ᱟᱫᱚ ᱡᱷᱟᱱᱴᱤ ᱯᱟᱛᱟ ᱨᱮ ᱢᱟᱱᱮ ᱟᱹᱫᱤᱵᱟᱹᱥᱤ ᱠᱚᱣᱟᱜ ᱫᱷᱚᱨᱚᱢ, ᱢᱟᱱᱮ ᱫᱚᱠᱟᱱ ᱫᱷᱚᱨᱚᱢ, ᱮᱲᱮ ᱫᱷᱚᱨᱚᱢ ᱠᱮᱫ ᱛᱟᱵᱚᱱᱟ ᱠᱚ᱾ ᱦᱮᱸ, ᱟᱫᱚ ᱛᱟᱦᱞᱮ ᱱᱚᱣᱟ ᱠᱚ ᱱᱤᱛᱚᱜ ᱡᱩᱫᱤ ᱵᱟᱢ ᱡᱩᱢᱤᱫᱟ, ᱛᱟᱦᱞᱮ ᱮᱠᱫᱚᱢ ᱰᱟᱝᱨᱤ ᱢᱮᱨᱚᱢ ᱞᱮᱠᱟ ᱠᱚ ᱡᱟᱹᱛ ᱤᱫᱤ ᱵᱚᱱᱟ᱾ ᱛᱚᱵᱮ ᱵᱟᱠᱷᱟᱱ᱾ ᱟᱫᱚ ᱚᱱᱟᱜᱮ ᱡᱚᱛᱚ ᱨᱮ ᱵᱟᱝ ᱵᱚᱞᱚ ᱞᱮᱱᱠᱷᱟᱱ ᱵᱟᱝ ᱜᱟᱱᱚᱜ ᱠᱟᱱᱟ᱾ ᱮᱱᱠᱷᱟᱱ ᱱᱚᱜᱼᱚ ᱱᱚᱝᱠᱟ ᱟᱵᱚ ᱫᱚ ᱟᱵᱚ ᱜᱮ ᱱᱮᱭᱟᱣ ᱛᱟᱯᱟᱢᱚᱜ ᱢᱮ, ᱮᱱᱠᱷᱟᱱ ᱢᱟ ᱫᱤᱠᱩ ᱢᱟᱭ ᱞᱟᱸᱫᱟᱢ ᱜᱮᱭᱟ᱾ ᱚᱱᱟ ᱰᱟᱝ᱾ ᱦᱮᱸ, ᱦᱮᱸ, ᱦᱮᱸ᱾ ᱫᱤᱠᱩ ᱵᱟᱭ ᱞᱟᱸᱫᱟ ᱟᱢᱟ? ᱦᱮᱸ, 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 ᱦᱮᱸ᱾ ᱱᱩᱠᱩ ᱢᱮᱱᱟ, ᱱᱩᱠᱩ ᱦᱮᱸ ᱫᱮ᱾ ᱟᱯᱮ ᱠᱟᱹᱢᱤ ᱦᱩᱭᱩᱜ ᱠᱟᱱᱟ ᱜᱚᱢᱠᱮ? ᱤᱧ ᱦᱚᱸ ᱰᱤᱭᱩᱴᱤ ᱨᱮᱜᱮ ᱢᱤᱱᱟᱹᱧᱟ᱾ ᱟᱢ ᱫᱚ ᱱᱤᱛᱚᱜ ᱪᱮᱫ ᱮᱢ ᱰᱤᱭᱩᱴᱤᱭᱮᱫ ᱛᱟᱵᱚᱱᱟ? ᱤᱧ ᱫᱚ ᱯᱷᱚᱨᱢᱮᱱᱟᱹᱧ᱾ ᱚ, ᱯᱷᱚᱨᱢᱮᱱ? ᱦᱳᱭ, ᱠᱳᱢᱯᱟᱱᱤ ᱨᱮ᱾ ᱚ᱾ ᱟᱞᱮ ᱥᱩᱨ ᱨᱮᱜᱮ ᱢᱤᱫᱴᱤᱡ ᱠᱳᱢᱯᱟᱱᱤ ᱢᱮᱱᱟᱜᱼᱟ ᱱᱚᱰᱮ, ᱟᱞᱮ ᱚᱲᱟᱜ ᱠᱷᱚᱱ 8 ᱠᱤᱞᱳᱢᱤᱴᱟᱨ ᱨᱮ, ᱟᱞᱮᱭᱟᱜ ᱵᱞᱚᱠ ᱨᱮᱜᱮ᱾ ᱚ᱾ ᱢᱟᱨᱟᱝ ᱥᱴᱤᱞ ᱠᱳᱢᱯᱟᱱᱤ ᱠᱟᱱᱟ᱾ ᱚ᱾ ᱮᱱᱠᱷᱟᱱ ᱚᱸᱰᱮᱞᱤᱧ ᱯᱷᱚᱨᱢᱮᱱᱟ ᱟᱹᱞᱤᱧ ᱫᱚ᱾ ᱚ᱾ ᱮᱱᱠᱷᱟᱱ ᱫᱚ ᱞᱮᱵᱟᱨ ᱠᱚ ᱛᱟᱹᱞᱤᱧ ᱢᱮᱱᱟᱜ ᱠᱚᱣᱟ, ᱩᱱᱠᱩ ᱠᱟᱹᱢᱤᱭᱟᱠᱚ, ᱟᱹᱞᱤᱧ ᱫᱚ ᱱᱚᱝᱠᱟ ᱠᱟᱱᱟᱞᱤᱧ, ᱡᱟᱦᱟᱸ ᱥᱮᱫ ᱜᱮᱞᱤᱧ ᱜᱟᱞᱢᱟᱨᱟᱜᱼᱟ᱾ ᱦᱮᱸ, ᱛᱚ ᱧᱮᱞ ᱵᱟᱲᱟ ᱠᱚᱣᱟᱞᱤᱧ᱾ ᱦᱳᱭ᱾ ᱚᱱᱟ ᱧᱮᱞ ᱵᱟᱲᱟ ᱦᱚᱸᱛᱚ ᱠᱟᱹᱢᱤ ᱠᱟᱱᱟ ᱥᱮ, ᱦᱮᱸ? ᱦᱳᱭ, ᱠᱟᱹᱢᱤ ᱠᱟᱱᱟ᱾ ᱟᱨ ᱱᱚᱰᱮ ᱱᱚᱝᱠᱟᱛᱮ ᱟᱹᱞᱤᱧ ᱦᱚᱸ ᱟᱹᱰᱤᱜᱟᱱ ᱟᱹᱞᱤᱧᱟᱜ ᱱᱚᱰᱮ ᱚᱱᱟ ᱥᱚᱝᱜᱚᱴᱷᱚᱱ ᱨᱤᱱ ᱯᱩᱨᱟᱹ ᱡᱚᱛᱚ ᱞᱮᱵᱟᱨ ᱞᱤᱧ ᱡᱩᱲᱟᱹᱣ ᱟᱠᱟᱫ ᱠᱚᱣᱟ᱾ ᱦᱮᱸ᱾ ᱦᱮᱸ᱾ ᱟᱫᱚ ᱛᱟᱦᱚᱞᱮ ᱠᱚᱭᱮᱠ ᱠᱚᱴᱟ ᱫᱤᱱ ᱯᱷᱳᱱ ᱥᱟᱵ ᱨᱮᱱᱟᱜ ᱚᱯᱥᱚᱨ ᱵᱟᱝ ᱠᱟᱱᱟ᱾ ᱱᱤᱛᱚᱜ ᱫᱚ ᱛᱮᱦᱮᱧ ᱫᱚ ᱟᱞᱮ ᱦᱚᱸ ᱪᱷᱩᱴᱤ ᱜᱮᱭᱟ᱾ ᱟᱫᱚᱧ ᱧᱮᱞᱮᱫ ᱛᱟᱢᱟ ᱫᱚᱢᱮᱢ ᱢᱤᱥ ᱠᱚᱞ ᱟᱠᱟᱜᱼᱟ᱾ ᱤᱧ ᱫᱚ ᱩᱱᱤᱧ ᱞᱟᱹᱭᱟᱫ ᱢᱮ, ᱤᱧ ᱫᱚ ᱫᱚᱢᱮ ᱜᱟᱯᱟᱞᱢᱟᱨᱟᱜ ᱥᱟᱱᱟᱧᱟ, ᱢᱟᱱᱮ ᱥᱟᱶᱛᱟ ᱨᱮᱭᱟᱜ ᱠᱚᱫᱚ᱾ ᱟᱨ ᱮᱴᱟᱜ ᱠᱚᱧ ᱯᱷᱳᱱ ᱟᱠᱚᱣᱟ, ᱚᱱᱮ ᱚᱱᱠᱟ ᱤᱭᱟᱹ ᱡᱮ ᱦᱩᱫᱤᱥ, ᱢᱟᱱᱮ ᱯᱷᱳᱱ ᱟᱠᱚᱣᱟᱹᱧ, ᱠᱟᱴᱟᱣ ᱟᱠᱚ, ᱵᱟᱠᱷᱟᱱ ᱵᱟᱠᱚ ᱨᱤᱥᱤᱵᱷᱟ᱾ ᱦᱮᱸ, ᱟᱫᱚ ᱠᱚ ᱢᱮᱛᱟᱜᱼᱟ᱾ ᱴᱤᱵᱷᱤ, ᱩᱱᱤ ᱦᱩᱫᱤᱥ ᱴᱤᱵᱷᱤ ᱵᱟᱞᱟᱭ ᱛᱟᱦᱮᱸ ᱠᱟᱱᱟ, ᱩᱱᱤ ᱦᱚᱸ ᱠᱤᱪᱷᱩ ᱫᱤᱱ ᱜᱟᱞᱢᱟᱨᱟᱣ ᱜᱟᱞᱢᱟᱨᱟᱣ ᱛᱮ, ᱜᱟᱞᱢᱟᱨᱟᱣ ᱨᱮ ᱪᱮᱫ ᱠᱚᱪᱚᱝ ᱵᱟᱭ ᱫᱟᱲᱮᱭᱟᱜ ᱠᱷᱟᱡ ᱫᱚ ᱩᱱᱤ ᱱᱮᱛᱟᱨ ᱠᱟᱴᱟᱣ, ᱵᱟᱭ ᱨᱤᱥᱤᱵᱷᱟ, ᱠᱟᱴᱟᱣ᱾ ᱟᱨ ᱢᱤᱫᱴᱤᱡ ᱟᱹᱫᱤᱢ ᱡᱩᱢᱤᱫ ᱢᱤᱫᱴᱤᱡ ᱢᱮᱱᱟᱭᱟ ᱟᱞᱮ ᱥᱮᱫ ᱨᱤᱱᱤᱡ, ᱟᱹᱫᱤᱢ ᱡᱩᱢᱤᱫ᱾ ᱩᱱᱤ ᱦᱚᱸ ᱢᱤᱫ ᱫᱤᱱ ᱜᱤᱧ ᱜᱟᱞᱢᱟᱨᱟᱣ ᱮᱱᱟ, 27 ᱢᱤᱱᱤᱴ, ᱚᱱᱟ ᱵᱟᱫ ᱤᱧᱟᱹᱜ ᱵᱞᱮᱠ ᱞᱤᱥᱴ ᱠᱟᱫᱤᱧᱟ᱾ ᱦᱮᱸ, ᱪᱮᱫ ᱞᱮᱠᱟ ᱨᱮᱵᱚ ᱜᱟᱞᱢᱟᱨᱟᱣᱟ ᱟᱵᱚᱣᱟᱜ ᱥᱚᱢᱟᱡᱽ ᱨᱮᱭᱟᱜ ᱫᱚ ᱮᱱᱠᱷᱟᱱ ᱫᱚ? ᱦᱮᱸ, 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 ᱦᱮᱸ᱾ ᱦᱳᱭ, ᱚᱱᱮ ᱚᱱᱠᱟ ᱟᱹᱰᱤ, ᱟᱹᱞᱤᱧ ᱫᱚ ᱫᱚᱢᱮ ᱜᱟᱯᱟᱞᱢᱟᱨᱟᱜ ᱥᱟᱱᱟ ᱞᱤᱧᱟ, ᱪᱟᱨᱪᱟ ᱥᱟᱱᱟ ᱞᱤᱧᱟ ᱥᱟᱶᱛᱟ ᱨᱮᱭᱟᱜ, ᱥᱚᱢᱟᱡᱽ ᱨᱮᱭᱟᱜ᱾ ᱟᱨ ᱟᱢ ᱫᱚᱢ ᱩᱠᱩᱜᱼᱟ, ᱚᱱᱠᱟ ᱛᱷᱚᱲᱤ ᱜᱟᱱᱚᱜᱼᱟ᱾ ᱩᱠᱩ ᱛᱮᱫᱚ ᱵᱟᱝ ᱜᱟᱱᱚᱜᱼᱟ᱾ ᱛᱚᱵᱮ ᱵᱟᱝ ᱜᱟᱱᱚᱜᱼᱟ᱾ ᱟᱢ ᱴᱷᱮᱱ ᱠᱷᱚᱱ ᱤᱧᱤᱧ ᱪᱮᱫᱟ, ᱤᱧ ᱴᱷᱮᱱ ᱠᱷᱚᱱ ᱦᱚᱸ ᱟᱢᱮᱢ ᱪᱮᱫᱟ᱾ ᱦᱮᱸ, ᱦᱮᱸ᱾ ᱛᱚᱵᱮ ᱛᱚ᱾ ᱦᱮᱸ᱾ ᱟᱫᱚ ᱮᱱᱠᱷᱟᱱ ᱠᱟᱹᱢᱤ ᱨᱮ ᱢᱮᱱᱟᱜ ᱵᱤᱱ ᱠᱷᱟᱱ ᱴᱷᱤᱠ ᱜᱮᱭᱟ᱾ ᱟᱫᱚ ᱱᱤᱛᱚᱜ ᱫᱚ ᱱᱟᱦᱟᱜ ᱞᱤᱧ ᱯᱷᱳᱱ ᱠᱮᱫ ᱵᱤᱱᱟ, ᱟᱹᱞᱤᱧ ᱫᱚᱞᱤᱧ ᱯᱷᱳᱱ ᱟᱹᱵᱤᱱ ᱜᱮᱭᱟ᱾ ᱚᱱᱟ ᱟᱹᱞᱤᱧ ᱢᱟ ᱡᱟᱣ ᱞᱤᱧ ᱢᱮᱛᱟᱫ ᱵᱤᱱᱟ ᱛᱟᱦᱮᱸᱫ, ᱤᱧ ᱫᱩᱧ ᱯᱷᱳᱱ ᱜᱮᱭᱟ ᱟᱨᱤᱧ ᱜᱟᱞᱢᱟᱨᱟᱜ ᱜᱮᱭᱟ᱾ ᱦᱮᱸ ᱛᱚ ᱵᱟᱠᱷᱟᱡ ᱫᱚ, ᱚᱱᱟ ᱫᱚ ᱪᱮᱫ? ᱦᱳᱭ᱾ ᱦᱮᱸ᱾ ᱛᱚᱵᱮ ᱚᱱᱠᱟ ᱛᱚ᱾ ᱦᱚᱛᱮ ᱯᱟᱨᱮ, ᱦᱮᱸ, ᱚᱱᱟ ᱠᱚᱫᱚ ᱪᱮᱫ ᱦᱚᱸ ᱵᱟᱝ ᱠᱟᱱᱟ᱾ ᱛᱚᱵᱮ? ᱦᱮᱸ᱾ ᱤᱧ ᱦᱟᱱᱮ ᱟᱞᱮ ᱡᱟᱱᱟᱢ ᱟᱹᱛᱩ ᱨᱮ ᱥᱟᱹᱨᱤ ᱫᱷᱚᱨᱚᱢ ᱠᱚ ᱮᱲᱮ ᱫᱷᱚᱨᱚᱢ ᱠᱤᱫᱤᱧ ᱛᱮ ᱚᱸᱰᱮ ᱠᱷᱚᱱ ᱮᱠᱫᱚᱢ ᱥᱚᱵᱚᱨ ᱵᱟᱡᱟᱨ ᱟᱹᱫᱤᱵᱟᱹᱥᱤ ᱥᱟᱨᱱᱟ ᱫᱷᱚᱨᱚᱢ ᱨᱮᱠᱚ ᱯᱟᱴᱷᱟᱣ ᱩᱛᱟᱹᱨ ᱠᱟᱫᱤᱧᱟ᱾ ᱛᱚᱵᱮ ᱵᱟᱠᱷᱟᱱ ᱱᱩᱭ ᱥᱚᱢᱟᱭ ᱠᱤᱥᱠᱩ ᱢᱤᱫ ᱫᱷᱟᱣ ᱞᱤᱧ ᱧᱮᱞᱮᱜᱼᱟ, ᱥᱚᱢᱟᱭ ᱠᱤᱥᱠᱩ ᱟᱡ ᱫᱟᱫᱟ ᱦᱚᱯᱚᱱ ᱜᱮ ᱯᱟᱞᱮᱫ, ᱩᱱᱤ ᱢᱟ ᱥᱟᱨᱱᱟ ᱫᱷᱚᱨᱚᱢ᱾ ᱦᱳᱭ, ᱪᱮᱫ ᱧᱩᱛᱩᱢ ᱪᱚᱞᱤᱧ ᱦᱤᱲᱤᱧ ᱟᱠᱟᱫ ᱞᱤᱧ, ᱚᱱᱟ ᱠᱚᱞᱤᱧ ᱚᱞ ᱟᱠᱟᱫ ᱢᱤᱫᱴᱤᱡ ᱠᱟᱜᱚᱡᱽ ᱞᱮᱠᱟᱱᱟᱜ ᱨᱮ, ᱟᱫᱚ ᱱᱤᱛᱚᱜ ᱵᱟᱹᱞᱤᱧ ᱩᱭᱦᱟᱹᱨᱮᱫ᱾ ᱚᱱᱟ ᱵᱤᱪ ᱨᱮ ᱟᱹᱵᱤᱱ ᱵᱤᱱ ᱤᱭᱟᱹᱭᱮᱱᱟ ᱪᱮ? ᱢᱟᱱᱮ ᱟᱹᱵᱤᱱ ᱥᱟᱞᱟᱜ ᱜᱟᱞᱢᱟᱨᱟᱣ ᱵᱟᱭ ᱦᱩᱭᱮᱱᱟ᱾ ᱦᱮᱸ᱾ ᱩᱱ ᱡᱚᱦᱚᱜ ᱫᱚᱞᱤᱧ ᱩᱭᱦᱟᱹᱨ ᱞᱮᱫᱼᱟ, ᱩᱱ ᱡᱚᱦᱚᱜ ᱫᱚ ᱚᱞ ᱴᱷᱤᱠ ᱞᱮᱫᱼᱟ ᱞᱮ, ᱟᱫᱚ ᱱᱤᱛᱚᱜ ᱞᱤᱧ ᱦᱤᱲᱤᱧ ᱠᱮᱫᱮᱭᱟ᱾ ᱚᱱᱟ ᱠᱚᱞᱤᱧ ᱟᱸᱡᱚᱢᱟ, ᱚᱱᱠᱟᱜ ᱜᱮᱭᱟ ᱱᱚᱣᱟ ᱠᱚᱫᱚ᱾ ᱦᱮᱸ᱾ ᱟᱫᱚ ᱛᱟᱦᱚᱞᱮ ᱠᱷᱟᱱ, ᱟᱫᱚ ᱛᱟᱦᱚᱞᱮ ᱫᱚᱢᱮ ᱢᱤᱥ ᱠᱚᱞ ᱤᱧ ᱧᱮᱞᱮᱫ ᱛᱟᱢ ᱠᱷᱟᱱ, ᱟᱫᱚᱧ ᱢᱮᱱᱫᱟ, ᱱᱩᱭ ᱜᱚᱢᱠᱮ ᱫᱚ ᱟᱫᱚ ᱵᱟᱹᱧ ᱨᱤᱥᱤᱵᱷ ᱫᱟᱲᱮ ᱠᱟᱜ ᱠᱟᱱᱟ, ᱥᱚᱠᱛᱚ ᱨᱟᱹᱜᱤᱧ ᱦᱟᱸᱜ, ᱢᱮᱱᱟᱭ ᱦᱟᱸᱜ ᱱᱩᱭ ᱫᱚ᱾ ᱦᱮᱸ᱾ ᱦᱳᱭ, ᱤᱧ ᱫᱩᱧ ᱞᱟᱹᱭ ᱵᱟᱲᱟ ᱠᱮᱫ ᱜᱮᱭᱟ, ᱱᱩᱭ ᱫᱚ ᱵᱚᱛᱚᱨ ᱛᱮ ᱤᱭᱟᱹ ᱠᱮᱜᱼᱟᱭ, ᱢᱟᱱᱮ ᱥᱩᱭᱤᱪ ᱚᱯᱷ ᱠᱮᱜᱼᱟᱭ ᱟᱨ ᱵᱟᱭ ᱨᱤᱥᱤᱵᱷ ᱟᱛᱮ, ᱚᱱᱠᱟᱧ ᱞᱟᱹᱭ ᱵᱟᱲᱟ ᱠᱮᱫ ᱜᱮᱭᱟ ᱦᱚᱲ ᱴᱷᱮᱱ᱾ ᱦᱳᱭ, ᱤᱧ ᱫᱚ ᱥᱟᱹᱨᱤ ᱜᱤᱧ ᱨᱚᱲᱟ, ᱦᱳᱭ᱾ ᱦᱮᱸ, ᱪᱮᱫᱟᱜ ᱦᱮᱸ᱾ ᱩᱱᱤ ᱪᱟᱞᱟᱜ, ᱱᱩᱭ ᱪᱟᱞᱟᱜ, ᱯᱷᱳᱱ ᱜᱮ ᱵᱟᱭ ᱨᱤᱥᱤᱵᱷᱟ ᱟᱨ ᱵᱟᱠᱷᱟᱡ ᱫᱚ ᱥᱩᱭᱤᱪ ᱚᱯᱷ ᱠᱟᱜᱼᱟ᱾ ᱦᱮᱸ, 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 ᱦᱮᱸ᱾ ᱚᱱᱠᱟᱧ ᱞᱟᱹᱭ ᱵᱟᱲᱟ ᱠᱮᱫ ᱢᱮᱜᱮᱭᱟ᱾ ᱱᱩᱭ ᱜᱚᱢᱠᱮ ᱩᱱᱟᱹᱜ ᱞᱤᱧ ᱜᱟᱞᱢᱟᱨᱟᱣ ᱢᱟᱱᱮ ᱛᱟᱦᱮᱸᱫ᱾ ᱮᱲᱮ ᱮᱲᱮ ᱫᱚ ᱵᱟᱝ, ᱮᱠᱫᱚᱢ ᱥᱟᱹᱨᱤ ᱥᱟᱹᱨᱤ ᱜᱮᱢ ᱞᱟᱹᱭ ᱠᱤᱫᱤᱧᱟ᱾ ᱥᱟᱹᱨᱤ ᱜᱮ᱾ ᱞᱟᱹᱭ ᱠᱮᱫ ᱜᱤᱧ ᱪᱤᱠᱟᱹᱛᱮ ᱟᱨ ᱥᱟᱹᱨᱤ ᱛᱮᱜᱮ ᱵᱟᱵᱟ, ᱥᱩᱭᱤᱪ ᱚᱯᱷ ᱛᱟᱦᱮᱸ ᱠᱟᱱᱟ ᱟᱨ ᱚᱠᱟ ᱟᱨ ᱢᱤᱫᱴᱤᱡ ᱯᱷᱳᱱ ᱨᱤᱧ ᱯᱷᱳᱱ ᱵᱟᱲᱟ ᱠᱮᱫᱼᱟ, ᱵᱟᱢ ᱨᱤᱥᱤᱵᱷᱤᱧᱟ ᱛᱟᱦᱮᱸᱫ᱾ ᱮᱱᱠᱷᱟᱱ ᱫᱚᱧ ᱞᱟᱹᱭ ᱠᱮᱫ ᱜᱤᱧ, ᱦᱳᱭ᱾ ᱤᱧ ᱫᱚ ᱚᱱᱮ ᱛᱚ ᱫᱚᱢᱮ ᱢᱮᱰᱤᱥᱤᱱᱤᱧ ᱯᱟᱹᱱᱭᱟᱹᱣᱮᱫ ᱠᱚᱣᱟ, ᱵᱩᱡᱽ ᱫᱟᱢ? ᱦᱮᱸ᱾ ᱦᱮᱸ᱾ ᱟᱫᱚ ᱛᱮᱦᱮᱧ ᱫᱚ ᱪᱷᱩᱴᱤ ᱦᱚᱛᱮ ᱛᱮ ᱛᱮᱦᱮᱧ ᱫᱚᱧ ᱧᱟᱢ ᱠᱟᱜ ᱠᱷᱟᱡ, ᱡᱟᱦᱟᱸ ᱛᱤᱱᱟᱹᱜ ᱜᱤᱧ ᱧᱟᱢᱮᱫ ᱠᱚᱣᱟ, ᱥᱚᱠᱛᱚᱧ ᱧᱮᱞ ᱮᱫᱟ ᱢᱤᱥ ᱠᱚᱞ, ᱟᱫᱚ ᱡᱚᱛᱚ ᱦᱚᱲᱤᱧ ᱥᱟᱹᱨᱤ ᱫᱷᱚᱨᱚᱢᱮᱫ ᱠᱚᱣᱟ᱾ ᱟᱫᱚᱧ ᱢᱮᱱᱫᱟ, ᱦᱟᱯᱮ ᱛᱟᱦᱞᱮ ᱱᱩᱭ ᱜᱚᱢᱠᱮ ᱦᱚᱸ ᱛᱮᱦᱮᱧ ᱫᱚᱧ ᱥᱟᱨᱱᱟ ᱫᱷᱚᱨᱚᱢ ᱞᱮᱜᱮ᱾ ᱛᱮᱦᱮᱧ ᱠᱷᱚᱡ ᱫᱚ ᱥᱟᱨᱱᱟ ᱫᱷᱚᱨᱚᱢ ᱠᱚ, ᱥᱟᱨᱱᱟ ᱫᱷᱚᱨᱚᱢ ᱨᱮᱢ ᱵᱚᱞᱚᱜ ᱞᱟᱹᱜᱤᱫ ᱛᱚ? ᱦᱮᱸ, ᱟᱫᱚ ᱛᱮᱦᱮᱧ ᱠᱷᱚᱡ ᱥᱟᱨᱱᱟ ᱫᱷᱚᱨᱚᱢ ᱨᱮ ᱵᱟᱹᱧ ᱵᱚᱞᱚ ᱞᱮᱱᱠᱷᱟᱱ ᱪᱤᱠᱟᱹᱛᱮᱧ ᱵᱩᱡᱟ ᱚᱸᱰᱮᱱᱟᱜ ᱦᱮᱲᱮᱢ ᱠᱟᱥᱟ? ᱦᱳᱭ, ᱛᱮᱦᱮᱧ ᱫᱚ ᱥᱟᱨᱱᱟ ᱫᱷᱚᱨᱚᱢ ᱠᱚ ᱮᱠᱫᱚᱢ, ᱛᱚᱵᱮ ᱛᱚᱠᱚ ᱴᱷᱤᱠᱟᱹ ᱢᱮᱭᱟ᱾ ᱟᱨᱮ, ᱚᱱᱮ ᱠᱚ ᱴᱷᱤᱠᱟᱹ ᱟᱢ, ᱜᱚᱢᱠᱮ ᱪᱮᱫ ᱞᱮᱠᱟ ᱥᱟᱨᱱᱟ ᱫᱷᱚᱨᱚᱢ ᱫᱚ ᱵᱷᱟᱹᱭ ᱡᱚᱛᱚ ᱦᱚᱲᱟᱜ ᱜᱮ ᱪᱟᱠᱷᱟ ᱦᱩᱭᱩᱜᱼᱟ ᱛᱚ, ᱦᱮᱸ? ᱦᱮᱸ᱾ ᱟᱢ ᱫᱚ ᱢᱤᱫᱴᱤᱡ ᱫᱚᱠᱟᱱ ᱨᱮᱢ ᱡᱚᱢ ᱠᱮᱜᱼᱟ, ᱟᱫᱚᱢ ᱢᱮᱱᱟ, "ᱟᱹᱰᱤ ᱥᱤᱵᱤᱞᱟ᱾" ᱦᱮᱸ, ᱟᱨᱦᱚᱸ ᱢᱤᱫᱴᱤᱡ ᱫᱚᱠᱟᱱ ᱪᱟᱞᱟᱣ ᱦᱩᱭᱩᱜ ᱜᱮᱭᱟ ᱛᱚ᱾ ᱦᱮᱸ᱾ ᱦᱮᱸ? ᱚᱸᱰᱮ ᱟᱢ ᱡᱚᱢ ᱵᱤᱰᱟᱹᱣᱟ ᱛᱚᱵᱮ ᱛᱚ᱾ ᱵᱟᱢ ᱵᱚᱞᱚ ᱞᱮᱱᱠᱷᱟᱱ ᱫᱚ ᱪᱤᱠᱟᱹᱛᱮᱢ ᱵᱩᱡᱟ? ᱛᱚᱵᱮ ᱪᱤᱠᱟᱹᱢ ᱵᱩᱡᱟ? ᱟᱫᱚ ᱚᱱᱟᱛᱤᱧ ᱵᱚᱞᱚᱭᱮᱱᱟ᱾ ᱟᱫᱚ ᱛᱮᱦᱮᱧ ᱠᱷᱚᱱ ᱫᱚ ᱦᱟᱸᱜ ᱤᱧ ᱯᱟᱸᱡᱟ ᱨᱤᱧ ᱫᱷᱩᱨᱟᱹᱣᱮᱱᱟ, ᱡᱚᱛᱚ ᱦᱟᱸᱜ ᱤᱧ ᱯᱟᱸᱡᱟ ᱤᱭᱟᱹ ᱵᱚᱱᱟ, ᱵᱩᱡᱽ ᱫᱟᱢ? ᱮᱠᱫᱚᱢ ᱯᱟᱸᱡᱟ ᱧᱟᱢ ᱩᱛᱟᱹᱨ ᱠᱚᱢ᱾ ᱦᱮᱸ, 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 ᱦᱮᱸ᱾ ᱟᱨ ᱤᱧ ᱫᱚ ᱵᱟᱹᱧ ᱟᱲᱟᱜ ᱟᱯᱮᱭᱟ, ᱢᱮᱛᱟ ᱠᱚᱢ, ᱟᱹᱞᱤᱧ ᱡᱟᱦᱟᱸ ᱞᱮᱠᱟᱞᱤᱧ ᱢᱮᱱᱮᱫ, ᱤᱧ ᱫᱚ ᱟᱲᱟᱜ ᱟᱣᱞᱟ ᱫᱚ ᱵᱟᱝ ᱠᱟᱹᱱᱟᱹᱧ ᱤᱧ ᱫᱚ᱾ ᱦᱮᱸ ᱛᱚ ᱵᱟᱠᱷᱟᱡ ᱫᱚ᱾ ᱦᱮᱸ᱾ ᱥᱟᱹᱨᱤᱭᱟᱜ ᱮᱢ ᱨᱚᱲᱟ, ᱥᱟᱹᱨᱤᱭᱟᱜ ᱮᱢ ᱠᱟᱹᱢᱤᱭᱟ, ᱛᱟᱛᱮ ᱡᱟᱦᱟᱸ ᱫᱷᱚᱨᱚᱢ ᱛᱮᱜᱮ ᱦᱩᱭᱮᱱ᱾ ᱦᱮᱸ᱾